ᱡᱚᱦᱟᱨ ᱜᱮ ᱜᱚ ᱵᱟᱵᱟ ᱟᱨ ᱵᱚᱭᱦᱟ ᱢᱤᱥᱤ ᱠᱚ, ᱡᱚᱛᱚ ᱜᱮ ᱤᱯᱤᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱟᱨ ᱢᱤᱫᱴᱟᱝ ᱱᱚᱣᱟ ᱤᱯᱤᱞ ᱤᱭᱩᱴᱩᱵᱽ ᱪᱮᱱᱮᱞ ᱨᱮ ᱢᱤᱫᱴᱮᱱ ᱡᱩᱞᱩ ᱤᱯᱤᱞ, ᱧᱮᱞ ᱠᱮᱫᱮ ᱯᱮ ᱡᱟᱹᱱᱤᱡ, ᱧᱮᱞ ᱛᱮᱜᱮ ᱯᱮ ᱵᱩᱡᱽ ᱜᱚᱫ ᱠᱮᱫᱟ ᱚᱠᱚᱭ ᱵᱟᱠᱷᱨᱟ ᱛᱮᱧ ᱜᱟᱞᱢᱟᱨᱟᱜ ᱠᱟᱱᱟ᱾ ᱡᱟᱦᱟᱸᱭ ᱫᱚ ᱩᱲᱤᱥᱥᱟ, ᱵᱤᱦᱟᱨ, ᱵᱟᱝᱜᱟᱞ, ᱟᱥᱟᱢ, ᱡᱷᱟᱲᱠᱷᱚᱸᱰ ᱟᱭᱟᱜ ᱥᱮᱨᱮᱧ ᱛᱮ ᱫᱩᱞ ᱫᱩᱞᱟᱹᱣ ᱟᱠᱟᱫ, ᱟᱵᱚ ᱢᱚᱱᱮ ᱡᱤᱣᱤ ᱡᱚᱭ ᱟᱠᱟᱫ ᱛᱟᱵᱚᱱ, ᱟᱨ ᱟᱭᱢᱟ ᱟᱸᱴ ᱜᱮ ᱨᱟᱹᱥᱠᱟᱹ ᱦᱚᱪᱚ ᱟᱠᱟᱫ ᱵᱚᱱ᱾ ᱟᱨ ᱢᱮᱱ ᱜᱟᱱᱚᱜᱼᱟ, ᱡᱚᱛᱚ ᱠᱷᱚᱱ ᱞᱟᱹᱴᱩ ᱫᱚ ᱟᱵᱚᱣᱟᱜ ᱴᱨᱮᱰᱤᱥᱚᱱᱟᱞ ᱮᱱᱮᱡ ᱥᱮᱨᱮᱧ ᱠᱚ, ᱚᱱᱟ ᱠᱚᱜᱮ ᱥᱮᱨᱮᱧ ᱠᱟᱛᱮᱱ, ᱩᱱᱤ ᱫᱚ ᱦᱩᱭᱩᱜ ᱠᱟᱱᱟ ᱜᱟᱭᱱᱟᱦᱟ ᱢᱟᱱᱚᱛᱤᱭᱟᱹ ᱠᱚᱞᱯᱚᱱᱟ ᱦᱟᱸᱥᱫᱟ᱾ ᱫᱤᱫᱤ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱤᱯᱤᱞ ᱤᱭᱩᱴᱩᱵᱽ ᱪᱮᱱᱮᱞ ᱨᱮ ᱟᱢᱟᱜ ᱥᱟᱹᱜᱩᱱ ᱫᱟᱨᱟᱢ᱾ ᱟᱨ ᱛᱮᱦᱮᱧ ᱱᱚᱛᱮ ᱟᱢᱟᱜ ᱚᱲᱟᱜ ᱥᱮᱫ ᱫᱟᱬᱟᱱ ᱦᱤᱡᱩᱜ ᱦᱩᱭᱱᱟ, ᱟᱨ ᱢᱚᱱᱮ ᱦᱩᱭᱱᱟ ᱵᱚᱞᱮ ᱵᱟᱝ, ᱟᱢ ᱦᱚᱸ ᱦᱤᱨᱤ ᱛᱚᱨᱟ ᱢᱮ᱾ ᱦᱮᱸ᱾ ᱟᱨ ᱥᱟᱹᱨᱤᱜᱮ ᱡᱚᱠᱷᱚᱱ ᱱᱚᱜᱼᱚᱭ ᱞᱮ ᱦᱮᱡ ᱮᱱᱟ, ᱦᱤᱨᱤ ᱠᱮᱫ ᱢᱮᱭᱟᱞᱮ, ᱟᱹᱰᱤ ᱟᱢ ᱧᱮᱞᱛᱮ ᱨᱟᱹᱥᱠᱟᱹ ᱜᱮ ᱢᱚᱱᱮ ᱟᱹᱭᱠᱟᱹᱣ ᱮᱱᱟ᱾ ᱞᱚᱴᱟ ᱫᱟᱜ ᱛᱮᱢ ᱫᱟᱨᱟᱢ ᱠᱮᱫ ᱞᱮᱭᱟ, ᱟᱨ ᱪᱟ ᱯᱟᱱᱤ ᱱᱟᱥᱛᱟ ᱫᱟᱜ ᱡᱚᱛᱚ ᱜᱮᱢ ᱠᱩᱞᱟᱹᱣ ᱠᱮᱫ ᱞᱮᱭᱟ᱾ ᱟᱫᱚ ᱡᱟᱭᱦᱳᱠ, ᱱᱚᱣᱟ ᱫᱚ ᱯᱮᱲᱟ ᱯᱚᱨᱤᱵᱟᱨ ᱨᱮᱱᱟᱜ ᱠᱟᱛᱷᱟ, ᱥᱟᱹᱨᱤ ᱠᱟᱛᱷᱟ᱾ ᱢᱮᱱᱠᱷᱟᱱ ᱫᱤᱫᱤ, ᱥᱟᱹᱨᱤ ᱠᱟᱛᱷᱟ ᱫᱚ ᱟᱢᱟᱜ ᱩᱯᱨᱩᱢ ᱟᱢ ᱛᱮ ᱞᱟᱹᱭ ᱛᱟᱵᱚᱱ ᱢᱮ᱾ ᱦᱮᱸ, ᱤᱧᱟᱹᱜ ᱧᱩᱛᱩᱢ ᱫᱚ ᱦᱟᱸᱜ ᱠᱚᱞᱯᱚᱱᱟ ᱦᱟᱸᱥᱫᱟ᱾ ᱦᱮᱸ᱾ ᱟᱛᱳ ᱫᱚ ᱥᱩᱥᱩᱱᱤᱭᱟᱹ, ᱡᱮᱞᱟ ᱫᱚ ᱯᱩᱨᱩᱞᱤᱭᱟᱹ᱾ ᱟᱪᱪᱷᱟ, ᱟᱨ ᱱᱚᱣᱟ ᱡᱟᱭᱜᱟ ᱫᱚ ᱦᱩᱭᱩᱜ ᱠᱟᱱᱟ ᱱᱚᱛᱮ ᱢᱟᱱ ᱵᱟᱡᱟᱨ ᱟᱨ ᱢᱟᱱᱫᱣᱟᱱ ᱛᱟᱞᱟᱨᱮ, ᱮᱠᱫᱚᱢ ᱨᱳᱰ ᱡᱟᱯᱟᱜ ᱨᱮᱜᱮ᱾ ᱦᱳᱭ, ᱦᱳᱭ᱾ ᱦᱮᱸ, ᱚᱲᱟᱜ ᱰᱤᱸᱰᱟᱹ ᱫᱚ, ᱦᱮᱸ, ᱢᱮᱱᱟᱜᱼᱟ᱾ ᱫᱤᱫᱤ, ᱜᱚ ᱵᱟᱵᱟ ᱧᱩᱛᱩᱢ? ᱵᱟᱵᱟᱣᱟᱜ ᱧᱩᱛᱩᱢ ᱫᱚ ᱩᱢᱮᱥ ᱪᱚᱱᱫᱨᱚ ᱢᱟᱱᱰᱤ᱾ ᱟᱪᱪᱷᱟ᱾ ᱟᱨ ᱜᱚᱣᱟᱜ ᱧᱩᱛᱩᱢ ᱫᱚ ᱥᱩᱨᱩᱡᱽᱢᱩᱱᱤ ᱢᱟᱱᱰᱤ᱾ ᱚ, ᱟᱫᱚ ᱫᱤᱫᱤ, ᱵᱟᱵᱟ ᱢᱟ ᱟᱹᱰᱤ ᱧᱩᱛᱩᱢᱟᱱ ᱦᱚᱲ ᱞᱮ ᱟᱸᱡᱚᱢ ᱠᱟᱫᱮ᱾ ᱦᱳᱭ, ᱦᱳᱭ᱾ ᱦᱮᱸ᱾ ᱦᱮᱸ᱾ ᱟᱨ ᱩᱢᱮᱥ ᱪᱚᱱᱫᱨᱚ ᱢᱟᱱᱰᱤ ᱟᱹᱰᱤ ᱢᱤᱫᱴᱮᱱ ᱚᱱᱚᱞᱤᱭᱟᱹ ᱥᱮ ᱡᱟᱛᱨᱟ ᱡᱟᱦᱟᱸ ᱠᱚ ᱢᱮᱛᱟᱜ ᱠᱟᱱᱟ, ᱟᱹᱰᱤ ᱫᱤᱱ ᱦᱟᱹᱵᱤᱡ ᱤᱭᱟᱹ ᱟᱠᱟᱫ᱾ ᱟᱫᱚ ᱩᱱᱤ ᱪᱮᱫ ᱞᱮᱠᱟᱭ ᱚᱞ ᱛᱚᱞᱮᱫ ᱛᱟᱦᱮᱱᱟ? ᱟᱢ ᱢᱟᱢ ᱧᱮᱞ ᱞᱮᱫᱮ, ᱱᱤᱛᱚᱜ ᱢᱟ ᱵᱟᱹᱱᱩᱭ ᱛᱟᱵᱚᱱ, ᱱᱚᱣᱟ ᱫᱷᱩᱲᱤ ᱫᱷᱟᱹᱨᱛᱤ ᱠᱷᱚᱱ ᱥᱟᱦᱟᱭᱮᱱᱟᱭ᱾ ᱦᱳᱭ᱾ ᱟᱫᱚ ᱩᱱᱤ ᱩᱱ ᱥᱚᱢᱚᱭ ᱪᱮᱫ ᱞᱮᱠᱟᱭ ᱠᱟᱹᱢᱤᱭᱮᱫ ᱛᱟᱦᱮᱱᱟ, ᱪᱮᱫ ᱞᱮᱠᱟᱭ ᱚᱞ ᱛᱚᱞᱮᱫ ᱛᱟᱦᱮᱱᱟ? ᱵᱟᱵᱟ ᱫᱚ ᱩᱱᱤ ᱫᱚ ᱡᱮᱢᱚᱱ ᱡᱟᱛᱨᱟ ᱵᱳᱭ, ᱦᱮᱸ᱾ ᱩᱱᱤ ᱫᱚ ᱢᱮᱱ ᱜᱟᱱᱚᱜᱼᱟ ᱥᱮᱛᱟᱜ ᱠᱷᱚᱱᱟᱜ ᱟᱹᱭᱩᱵ ᱫᱷᱟᱹᱵᱤᱡ ᱚᱱᱟᱜᱮ ᱩᱭᱦᱟᱹᱨᱮᱫ ᱛᱟᱦᱮᱱ᱾ ᱩᱱᱤ ᱫᱚ, ᱟᱪᱪᱷᱟ, ᱡᱟᱦᱟᱸ ᱛᱤᱨᱮᱜᱮ ᱫᱩᱲᱩᱵ ᱠᱚᱜ, ᱦᱮᱸ, ᱛᱤᱸᱜᱩ ᱠᱚᱜ ᱨᱮ, ᱡᱟᱦᱟᱱᱟᱜ ᱨᱮ ᱢᱮᱥᱟᱜ ᱨᱮ, ᱜᱟᱛᱮᱜ ᱨᱮ, ᱡᱟᱹᱱᱤᱡ ᱠᱷᱟᱱ ᱫᱚ ᱩᱱᱤ ᱫᱚ, ᱦᱮᱸ, ᱚᱱᱟ ᱠᱚᱜᱮᱭ ᱩᱭᱦᱟᱹᱨᱮᱫ ᱛᱟᱦᱮᱱ ᱡᱮ ᱪᱮᱫ ᱤᱧ ᱚᱞᱟ ᱥᱮ ᱪᱮᱫ ᱤᱧ ᱛᱚᱞᱟ᱾ ᱟᱪᱪᱷᱟ, ᱟᱪᱪᱷᱟ᱾ ᱡᱟ ᱩᱰᱟᱹᱝ ᱤᱧ ᱵᱩᱡᱮ ᱠᱟᱱ ᱛᱟᱦᱮᱱ᱾ ᱦᱮᱸ, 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 ᱦᱮᱸ᱾ ᱛᱚ ᱵᱟᱵᱟ ᱫᱚ ᱡᱮᱢᱚᱱ ᱚᱱᱚᱞᱤᱭᱟᱹ, ᱦᱮᱸ, ᱦᱮᱸ, ᱥᱮ ᱟᱨᱚ ᱢᱟᱹᱫᱟᱹᱲᱤᱭᱟᱹ᱾ ᱦᱮᱸ, ᱦᱮᱸ, ᱦᱮᱸ᱾ ᱢᱤᱫᱴᱮᱱ ᱨᱩᱥᱤᱠᱟ᱾ ᱦᱮᱸ, ᱨᱩᱥᱤᱠᱟ, ᱡᱮᱢᱚᱱ ᱥᱮᱨᱮᱧᱟᱭ᱾ ᱦᱮᱸ, ᱦᱮᱸ, ᱦᱮᱸ᱾ ᱛᱤᱨᱭᱳᱭ ᱚᱨᱚᱝᱟ ᱟᱹᱰᱤ ᱢᱚᱡᱽ, ᱛᱤᱨᱭᱳᱭ ᱚᱨᱚᱝᱮᱫ ᱛᱟᱦᱮᱱ᱾ ᱟᱫᱚ ᱩᱱᱤ ᱢᱟ ᱫᱤᱥᱚᱢ ᱫᱩᱱᱤᱭᱟᱹ ᱫᱟᱬᱟᱱ ᱠᱟᱱ ᱛᱟᱦᱮᱱ, ᱛᱟᱦᱞᱮ ᱟᱢᱮ ᱥᱚᱸᱜᱮ ᱢᱮ ᱛᱟᱦᱮᱱᱟ? ᱦᱮᱸ, ᱤᱧ ᱠᱟᱹᱴᱤᱡ ᱠᱷᱚᱱᱟᱜ ᱜᱮ, ᱦᱩᱰᱤᱧ ᱠᱷᱚᱱᱟᱜ ᱜᱮ ᱵᱟᱵᱟ ᱥᱚᱸᱜᱮ ᱜᱮ᱾ ᱟᱪᱪᱷᱟ, ᱟᱪᱪᱷᱟ᱾ ᱛᱟᱦᱞᱮ ᱫᱤᱱ ᱫᱚ ᱢᱟᱱᱮ ᱫᱟᱬᱟᱱ ᱦᱩᱭ ᱠᱟᱱᱟ᱾ ᱟᱫᱚ ᱢᱮᱱ ᱜᱟᱱᱚᱜᱼᱟ, ᱢᱟᱱᱮ ᱵᱟᱵᱟ ᱟᱹᱰᱤ ᱟᱸᱴ ᱜᱮᱢ ᱯᱷᱚᱞᱳ ᱟᱠᱟᱫᱮᱭᱟ, ᱟᱹᱰᱤ ᱟᱸᱴ ᱡᱤᱱᱤᱥ ᱟᱢ ᱢᱟᱱᱮ ᱱᱚᱣᱟ ᱠᱚ ᱵᱚᱦᱚᱜ ᱨᱮ ᱮᱢ ᱦᱚᱴᱚ ᱟᱠᱟᱫ ᱢᱮᱭᱟ᱾ ᱦᱮᱸ, ᱚᱱᱟ ᱫᱚ ᱟᱹᱰᱤ ᱦᱩᱰᱤᱧ ᱠᱷᱚᱱᱟᱜ, ᱚᱱᱟ ᱫᱚ ᱤᱧ ᱦᱚᱸ ᱵᱟᱹᱧ ᱵᱟᱲᱟᱭ ᱛᱟᱦᱮᱸᱫ ᱡᱮ ᱪᱮᱫ ᱞᱮᱠᱟᱧ ᱥᱮᱨᱮᱧᱟ ᱥᱮ ᱥᱮᱨᱮᱧ ᱠᱟᱛᱮ ᱦᱟᱸᱜ ᱫᱤᱥᱚᱢ ᱦᱚᱲ ᱠᱚ ᱩᱨᱩᱢᱤᱧᱟ, ᱚᱱᱟ ᱞᱟᱹᱜᱤᱫ ᱛᱮᱫᱚ ᱵᱟᱝ᱾ ᱦᱮᱸ, ᱦᱮᱸ᱾ ᱛᱚᱵᱮ ᱚᱱᱮ ᱡᱮ ᱵᱟᱵᱟ ᱛᱟᱠᱚ ᱠᱚ ᱱᱚᱣᱟ ᱠᱚᱠᱚ ᱠᱚᱨᱟᱣᱮᱫ ᱛᱟᱦᱮᱱ, ᱵᱮᱱᱟᱣᱮᱫ ᱛᱟᱦᱮᱱ, ᱟᱪᱪᱷᱟ, ᱩᱱ ᱥᱚᱢᱚᱭ ᱤᱧ ᱫᱚ ᱟᱹᱰᱤ ᱠᱟᱹᱴᱤᱡ ᱜᱤᱧ ᱛᱟᱦᱮᱸ ᱠᱟᱱᱟ᱾ ᱦᱮᱸ, ᱦᱮᱸ, ᱦᱮᱸ᱾ ᱩᱱ ᱚᱠᱛᱚ ᱤᱧᱟᱹᱜ ᱦᱚᱸ ᱢᱚᱱᱮᱭ ᱢᱮᱱᱮᱫ, ᱤᱧᱟᱹᱜ ᱦᱚᱸ ᱢᱚᱱᱮ ᱚᱱᱛᱚᱨ ᱨᱮ ᱥᱚᱵ ᱥᱚᱢᱚᱭᱮ ᱢᱮᱱᱮᱫ ᱛᱟᱦᱮᱱ ᱡᱮ ᱤᱧ ᱦᱚᱸ ᱱᱚᱝᱠᱟᱧ ᱠᱚᱨᱟᱣᱟ, ᱱᱚᱝᱠᱟᱧ ᱵᱮᱱᱟᱜᱼᱟ, ᱚᱱᱟ ᱞᱟᱹᱜᱤᱫ ᱛᱮ ᱵᱟᱝ, ᱢᱟᱱᱮ ᱤᱧ ᱦᱚᱸᱧ ᱠᱚᱨᱟᱣᱟ, ᱤᱧ ᱦᱚᱸᱧ ᱥᱮᱨᱮᱧᱟ᱾ ᱟᱪᱪᱷᱟ, ᱟᱪᱪᱷᱟ᱾ ᱟᱹᱰᱤ ᱡᱳᱨ ᱚᱱᱟ ᱫᱚ ᱢᱟᱱᱮ ᱫᱚᱨᱠᱟᱨ ᱦᱩᱭᱩᱜᱼᱟ, ᱨᱮᱸᱜᱮᱡ ᱛᱮᱜᱤᱧ ᱛᱟᱦᱮᱱ ᱠᱟᱱᱟ᱾ ᱚ, ᱟᱪᱪᱷᱟ᱾ ᱡᱩᱫᱤ ᱵᱟᱹᱧ ᱡᱚᱢᱟ, ᱮᱱᱛᱮ ᱨᱮᱦᱚᱸᱧ ᱥᱮᱨᱮᱧᱟ᱾ ᱢᱤᱫ ᱵᱮᱲᱟ ᱠᱚ ᱥᱮᱨᱮᱧ ᱦᱚᱪᱚ ᱞᱤᱧ ᱠᱷᱟᱡ ᱵᱮᱥᱤᱧ ᱵᱩᱡᱷᱟᱹᱣᱟ᱾ ᱟᱫᱚ ᱜᱤᱫᱽᱨᱟᱹ ᱡᱚᱠᱷᱚᱱ ᱟᱢ ᱛᱤᱨᱮ ᱞᱟᱹᱴᱩ ᱤᱫᱤᱭᱮᱱᱟᱢ, ᱟᱫᱚ ᱛᱤᱨᱮ ᱱᱚᱣᱟ ᱰᱟᱦᱟᱨ ᱨᱮᱢ ᱞᱟᱣᱮᱨ ᱪᱟᱞᱟᱣᱱᱟ? ᱦᱮᱸ, ᱞᱟᱹᱴᱩ ᱤᱫᱤ ᱢᱮᱱᱛᱮ ᱤᱧᱟᱹᱜ ᱩᱢᱮᱨ ᱫᱚ ᱩᱱ ᱥᱚᱢᱚᱭ ᱫᱚ ᱟᱹᱰᱤ ᱦᱩᱰᱤᱧ ᱛᱟᱦᱮᱸ ᱠᱟᱱᱟ᱾ ᱦᱮᱸ᱾ ᱤᱱᱠᱟᱹ ᱫᱚ ᱯᱳᱭᱞᱳ ᱥᱚᱫᱚᱨ ᱥᱟᱢᱟᱝ ᱡᱟᱦᱟᱸ ᱫᱚ ᱥᱴᱮᱡᱽ ᱥᱮ ᱠᱮᱥᱮᱴ, ᱚᱱᱟ ᱫᱚ ᱦᱩᱭᱩᱜ ᱠᱟᱱᱟ ᱥᱮᱨᱢᱟ ᱨᱮᱱ ᱥᱤᱸᱜᱮ ᱤᱯᱤᱞ ᱡᱟᱛᱨᱟ᱾ ᱟᱪᱪᱷᱟ᱾ ᱡᱟᱛᱨᱟ ᱨᱮ ᱩᱱ ᱫᱚᱧ ᱮᱱᱮᱡ ᱥᱮᱨᱮᱧᱮᱫ ᱛᱟᱦᱮᱸᱫ᱾ ᱦᱮᱸ, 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 ᱦᱮᱸ᱾ ᱠᱮᱥᱮᱴ ᱦᱚᱸ ᱥᱮᱨᱢᱟ ᱨᱮ ᱥᱤᱸᱜᱮ ᱤᱯᱤᱞ ᱠᱮᱥᱮᱴ ᱤᱧ ᱥᱮᱨᱮᱧ ᱠᱮᱫᱟ ᱯᱳᱭᱞᱳ᱾ ᱟᱪᱪᱷᱟ, ᱟᱪᱪᱷᱟ᱾ ᱟᱨ ᱡᱟᱛᱨᱟ ᱦᱚᱸ ᱚᱱᱟ ᱨᱮᱜᱮ ᱟᱨ ᱪᱮᱫ, ᱡᱟᱦᱟᱸ ᱫᱚ ᱯᱟᱵᱽᱞᱤᱠ ᱟᱜ ᱥᱟᱢᱟᱝ ᱨᱮ᱾ ᱦᱮᱸ, ᱦᱮᱸ, ᱦᱮᱸ᱾ ᱡᱟᱛᱨᱟ ᱫᱚ ᱯᱳᱭᱞᱳ ᱚᱱᱟ ᱥᱮᱨᱢᱟ ᱨᱮ ᱥᱤᱸᱜᱮ ᱤᱯᱤᱞ᱾ ᱟᱫᱚ ᱱᱚᱣᱟ ᱫᱚ ᱚᱠᱟ ᱨᱮᱯᱮ ᱨᱮᱠᱚᱨᱰᱤᱝ ᱞᱮᱫᱟ? ᱱᱚᱣᱟ ᱫᱚ ᱨᱮᱠᱚᱨᱰᱤᱝ ᱦᱩᱭ ᱞᱮᱱᱟ ᱯᱩᱨᱩᱞᱤᱭᱟᱹ ᱢᱟᱭᱛᱤ ᱥᱟᱣᱩᱱᱰ᱾ ᱟᱪᱪᱷᱟ, ᱟᱪᱪᱷᱟ, ᱢᱟᱭᱛᱤ ᱥᱟᱣᱩᱱᱰ᱾ ᱢᱟᱭᱛᱤ ᱥᱴᱩᱰᱤᱭᱳ᱾ ᱟᱫᱚ ᱯᱷᱤᱨ ᱱᱚᱝᱠᱟ ᱱᱚᱝᱠᱟ ᱛᱮ ᱢᱟᱱᱮ ᱟᱢ ᱦᱚᱸᱢ ᱱᱚᱣᱟ ᱨᱮᱢ ᱨᱟᱹᱥᱠᱟᱹ ᱤᱫᱤᱭᱮᱱᱟ? ᱦᱳᱭ, ᱱᱚᱣᱟ ᱨᱮᱜᱮ ᱨᱟᱹᱥᱠᱟᱹ ᱤᱫᱤᱭᱮᱱᱟ᱾ ᱱᱚᱝᱠᱟ ᱱᱚᱝᱠᱟ ᱛᱮ ᱟᱹᱰᱤ ᱡᱟᱛᱨᱟ ᱠᱚᱦᱚᱸ ᱠᱚᱨᱟᱣ ᱦᱩᱭᱱᱟ, ᱟᱹᱰᱤ ᱟᱭᱢᱟ ᱡᱟᱛᱨᱟ ᱠᱚ ᱥᱮ ᱥᱮᱨᱮᱧ ᱠᱮᱥᱮᱴ ᱮᱞᱵᱟᱢ ᱠᱚ᱾ ᱦᱮᱸ, ᱦᱮᱸ᱾ ᱟᱫᱚ ᱱᱤᱭᱟᱹ ᱨᱮᱜᱮ ᱟᱨ ᱪᱮᱫ ᱤᱧ ᱡᱚᱯᱲᱟᱣ ᱪᱟᱞᱟᱣᱱᱟ, ᱱᱚᱜᱼᱚᱭ ᱱᱤᱛ ᱫᱷᱟᱹᱵᱤᱡ ᱛᱮ ᱱᱤᱛᱚᱜ ᱫᱚ ᱦᱟᱸᱜ ᱢᱤᱱᱟᱹᱧ ᱜᱮᱭᱟ᱾ ᱢᱮᱱᱟᱢ ᱜᱮᱭᱟ, ᱦᱮᱸ ᱜᱮ, ᱦᱮᱸ ᱜᱮ᱾ ᱟᱫᱚ ᱡᱟᱦᱟᱸ ᱮᱛᱚᱦᱚᱵ ᱟᱢᱟᱜ ᱠᱮᱥᱮᱴ ᱥᱮᱨᱮᱧ, ᱚᱱᱠᱟᱱᱟᱜ ᱢᱤᱫᱴᱮᱱ ᱥᱮᱨᱮᱧ, ᱢᱟᱱᱮ ᱨᱩ ᱨᱟᱦᱟ ᱡᱚᱠᱷᱚᱱ ᱥᱟᱯᱲᱟᱣ ᱠᱚ ᱥᱴᱩᱰᱤᱭᱳ ᱨᱮ ᱨᱮᱠᱚᱨᱰᱤᱝ ᱠᱟᱛᱮ ᱩᱰᱩᱠ ᱠᱚ, ᱚᱱᱟ ᱢᱟ ᱢᱚᱡᱽ ᱜᱮ ᱟᱹᱭᱠᱟᱹᱜ᱾ ᱢᱮᱱᱠᱷᱟᱱ ᱮᱱᱨᱮᱦᱚᱸ ᱱᱤᱛ ᱫᱚ ᱱᱚᱰᱮ ᱫᱚ ᱤᱱᱥᱴᱨᱩᱢᱮᱱᱴ ᱫᱚ ᱪᱮᱫ ᱜᱮ ᱵᱟᱹᱱᱩᱜᱼᱟ, ᱵᱟᱡᱽᱱᱟ ᱫᱚ᱾ ᱢᱮᱱᱠᱷᱟᱱ ᱟᱢᱟᱜ ᱜᱚᱞᱟᱛᱮ ᱢᱤᱫᱴᱮᱱ ᱟᱢᱟᱜ ᱥᱮᱨᱮᱧ ᱛᱷᱚᱲᱟ ᱜᱟᱱ ᱢᱟᱱᱮ ᱥᱮᱨᱮᱧ ᱞᱮᱠᱷᱟᱱ ᱢᱚᱡᱽ ᱵᱩᱡᱷᱟᱹᱜᱼᱟ᱾ ᱢᱟᱱᱮ ᱡᱟᱦᱟᱸ ᱫᱚ ᱦᱚᱭᱛᱳ ᱠᱟᱹᱴᱤᱡ ᱨᱤᱧ ᱥᱮᱨᱮᱧ ᱞᱮᱫᱟ᱾ ᱩᱱ ᱥᱚᱢᱚᱭ ᱨᱮᱱᱟᱜ ᱡᱟᱦᱟᱸ ᱩᱱ ᱥᱚᱢᱚᱭ ᱠᱷᱚᱱᱮᱢ ᱨᱟᱠᱟᱵ ᱦᱮᱡ ᱞᱮᱱᱟ, ᱵᱚᱞᱮ ᱟᱢ ᱦᱤᱴ ᱥᱮᱨᱮᱧ, ᱟᱢᱟᱜ ᱥᱮ ᱚᱱᱠᱟ ᱨᱮᱠᱚᱨᱰᱤᱝ ᱞᱮᱱ᱾ ᱟᱪᱪᱷᱟ᱾ ᱢᱟᱱᱮ ᱩᱱ ᱚᱠᱛᱚ ᱨᱮᱱᱟᱜ ᱡᱟᱦᱟᱸ ᱠᱮᱥᱮᱴ ᱟᱨ ᱪᱮᱫ, ᱯᱳᱭᱞᱳ ᱠᱮᱥᱮᱴ, ᱦᱮᱸ, ᱡᱟᱦᱟᱸ ᱛᱤᱧ ᱢᱟᱱᱮ ᱦᱚᱲ ᱠᱚᱠᱚ ᱟᱸᱡᱚᱢ ᱟᱠᱟᱫᱼᱟ, ᱦᱮᱸ, ᱡᱟᱛᱨᱟ ᱨᱮ ᱥᱮ ᱯᱳᱭᱞᱳ ᱡᱟᱛᱨᱟ ᱥᱮ ᱯᱳᱭᱞᱳ ᱠᱮᱥᱮᱴ᱾ ᱦᱮᱸ᱾ ᱴᱷᱤᱠ ᱜᱮᱭᱟ, ᱩᱱ ᱚᱠᱛᱚ ᱨᱮᱱᱟᱜ ᱛᱚ ᱱᱤᱛᱚᱜ ᱫᱚ ᱦᱟᱸᱜ ᱢᱟᱱᱮ ᱪᱮᱫ ᱤᱧ ᱞᱟᱹᱭᱟ, ᱤᱧ ᱥᱟᱶᱛᱮ ᱨᱩ ᱨᱟᱦᱟ ᱠᱚ ᱛᱚ ᱟᱨ ᱵᱟᱹᱱᱩᱜᱼᱟ᱾ ᱦᱮᱸ ᱜᱮ, ᱦᱮᱸ ᱜᱮ, ᱦᱮᱸ ᱜᱮ᱾ ᱤᱧ ᱢᱚᱛᱚ ᱛᱤᱧ ᱥᱮᱨᱮᱧᱟ᱾ ᱦᱮᱸ, ᱦᱮᱸ, ᱦᱮᱸ᱾ ᱩᱯᱮᱞ ᱵᱟᱦᱟ ᱨᱩᱯ ᱫᱚ ᱢᱤᱨᱩ ᱞᱟᱸᱫᱟᱭ ᱞᱮᱠᱟ, ᱥᱟᱲ ᱵᱟᱦᱟ ᱨᱩᱯ ᱫᱚ ᱢᱤᱨᱩ ᱜᱟᱩᱡ ᱟᱹᱧ ᱠᱟᱱ᱾ ᱩᱯᱮᱞ ᱵᱟᱦᱟ ᱨᱩᱯ ᱫᱚ ᱢᱤᱨᱩ ᱞᱟᱸᱫᱟᱭ ᱞᱮᱠᱟ, ᱥᱟᱲ ᱵᱟᱦᱟ ᱨᱩᱯ ᱫᱚ ᱢᱤᱨᱩ ᱜᱟᱩᱡ ᱟᱹᱧ ᱠᱟᱱ᱾ ᱢᱟᱥᱮ ᱯᱟᱪᱷᱮᱢ ᱮᱲᱤᱧ ᱠᱟᱱ, ᱢᱟᱥᱮ ᱯᱟᱪᱷᱮᱢ ᱮᱲᱤᱧ ᱠᱟᱱ, ᱵᱟᱦᱟᱢ ᱞᱟᱸᱫᱟᱣᱟᱹᱧ ᱠᱟᱱ᱾ ᱢᱟᱥᱮ ᱯᱟᱪᱷᱮᱢ ᱮᱲᱤᱧ ᱠᱟᱱ, ᱢᱟᱥᱮ ᱯᱟᱪᱷᱮᱢ ᱮᱲᱤᱧ ᱠᱟᱱ, ᱵᱟᱦᱟᱢ ᱞᱟᱸᱫᱟᱣᱟᱹᱧ ᱠᱟᱱ᱾ ᱫᱤᱫᱤ, ᱟᱹᱰᱤ ᱥᱟᱨᱦᱟᱣ, ᱟᱹᱰᱤ ᱢᱟᱱᱮ ᱢᱚᱡᱽ ᱥᱮᱨᱮᱧ ᱛᱟᱢ, ᱟᱹᱰᱤ ᱢᱚᱡᱽ ᱨᱟᱦᱟ ᱛᱟᱢ᱾ ᱟᱫᱚ ᱛᱤᱥᱮᱢ ᱱᱚᱣᱟ ᱟᱢᱟᱜ ᱜᱚᱞᱟ, ᱟᱢᱟᱜ ᱱᱚᱣᱟ ᱥᱮᱨᱮᱧ ᱨᱟᱦᱟ ᱢᱟᱱᱮ ᱡᱚᱜᱟᱣ ᱡᱚᱛᱚᱱ ᱞᱟᱹᱜᱤᱫ ᱪᱮᱫ ᱠᱚᱢ ᱪᱮᱠᱟ ᱠᱮᱫᱟ, ᱥᱮ ᱱᱚᱣᱟ ᱫᱚ ᱜᱚᱰ ᱜᱤᱯᱷᱴᱮᱰ ᱞᱮᱠᱟ ᱟᱢ ᱫᱚ ᱢᱟᱱᱮ ᱧᱟᱢ ᱠᱮᱫᱟ? ᱪᱮᱫ ᱦᱚᱸ ᱡᱚᱜᱟᱣ ᱡᱚᱛᱚᱱ ᱛᱮᱱᱟᱜ ᱫᱚ ᱵᱟᱝ᱾ ᱦᱮᱸ᱾ ᱚᱱᱟ ᱟᱵᱚ ᱥᱟᱱᱛᱟᱲ ᱢᱟ ᱡᱚᱛᱚ ᱜᱮ ᱢᱮᱱᱟᱜᱼᱟ ᱥᱮ, ᱪᱟᱥ ᱦᱚᱸ ᱵᱟᱥ ᱦᱚᱸ, ᱦᱮᱸ᱾ ᱠᱟᱹᱢᱤ ᱦᱚᱸ ᱠᱟᱹᱢᱤ ᱦᱩᱭᱩᱜᱼᱟ, ᱚᱲᱟᱜ ᱥᱚᱝᱥᱟᱨ ᱱᱤᱡᱮᱨᱟᱜ ᱵᱟᱜᱟᱣ ᱦᱩᱭᱩᱜᱼᱟ᱾ ᱦᱮᱸ, ᱦᱮᱸ, ᱦᱮᱸ᱾ ᱥᱟᱶᱛᱮ ᱱᱚᱣᱟ ᱮᱱᱮᱡ ᱥᱮᱨᱮᱧ ᱱᱤᱛᱚᱜ ᱫᱚ ᱢᱮᱱ ᱜᱟᱱᱚᱜᱼᱟ, ᱱᱤᱛᱚᱜ ᱫᱚ ᱟᱨᱚ ᱵᱮᱥᱤ ᱧᱚᱜ ᱧᱮᱞ ᱦᱩᱭᱩᱜᱼᱟ ᱮᱱᱮᱡ ᱥᱮᱨᱮᱧ ᱜᱮ᱾ ᱦᱮᱸ ᱜᱮ, ᱦᱮᱸ ᱜᱮ᱾ ᱦᱚᱭᱛᱳ ᱤᱧ ᱦᱚᱸ ᱥᱮᱛᱟᱜ ᱠᱷᱚᱱᱟᱜ ᱟᱹᱭᱩᱵ ᱫᱷᱟᱹᱵᱤᱡ ᱮᱱᱮᱡ ᱥᱮᱨᱮᱧ ᱤᱧ ᱠᱩᱥᱤᱭᱟᱜ ᱛᱮ ᱢᱚᱱᱮ ᱢᱚᱱᱮ ᱛᱮᱫᱚᱧ ᱥᱮᱨᱮᱧ ᱵᱟᱲᱟᱭ ᱜᱮᱭᱟ, ᱤᱱᱟᱹ ᱜᱮ᱾ ᱟᱪᱪᱷᱟ, ᱟᱪᱪᱷᱟ᱾ ᱡᱚᱛᱚᱱ ᱛᱮᱱᱟᱜ ᱫᱚ ᱟᱨ ᱡᱚᱛᱚᱱ ᱟᱢ ᱱᱤᱛᱚᱜ ᱚᱱᱠᱟ ᱜᱮᱢ ᱨᱮᱭᱟᱡᱮᱫ ᱛᱟᱵᱚᱱᱟ? ᱦᱮᱸ, ᱨᱮᱣᱟᱡᱽ ᱤᱫᱤᱭᱮᱫ ᱛᱟᱵᱚᱱᱟ᱾ ᱟᱪᱪᱷᱟ, ᱰᱮᱞᱤ ᱛᱤᱱᱟᱹᱜ ᱥᱚᱢᱚᱭᱮᱢ ᱮᱢᱟ ᱱᱚᱣᱟ ᱟᱢᱟᱜ ᱜᱚᱞᱟ ᱨᱮ ᱨᱮᱭᱟᱡᱽ ᱞᱟᱹᱜᱤᱫ? ᱥᱮᱨᱮᱧ ᱨᱮ? ᱵᱮᱥᱤ ᱫᱚ ᱵᱟᱝᱟ, ᱜᱷᱚᱱᱴᱟ 2-3᱾ ᱟᱪᱪᱷᱟ, ᱟᱪᱪᱷᱟ, ᱟᱪᱪᱷᱟ᱾ ᱵᱟᱝ, ᱡᱮᱥᱮ ᱟᱨᱦᱚᱸ ᱵᱚᱱ ᱧᱮᱞ ᱠᱚᱣᱟ ᱮᱴᱟᱜ ᱮᱴᱟᱜ ᱢᱟᱱᱮ ᱥᱮᱨᱮᱧ ᱜᱟᱭᱱᱟᱦᱟ ᱠᱚ, ᱞᱚᱛᱟ ᱢᱚᱝᱜᱮᱥᱠᱟᱨ, ᱟᱥᱟ ᱵᱷᱳᱥᱞᱮ᱾ ᱟᱫᱚ ᱱᱩᱠᱩᱣᱟᱜ ᱥᱮᱨᱮᱧ ᱟᱸᱡᱚᱢ ᱞᱮᱠᱷᱟᱡ ᱜᱮ ᱢᱟᱱᱮ ᱛᱤᱸᱜᱩ ᱜᱚᱫᱚᱜ ᱥᱟᱱᱟᱣᱟ, ᱟᱸᱡᱚᱢ ᱜᱮ ᱥᱟᱱᱟᱣᱟ, ᱞᱩᱛᱩᱨ ᱠᱚᱦᱚᱸ ᱢᱟᱱᱮ ᱚᱱᱛᱮ ᱜᱮ ᱪᱟᱞᱟᱜᱼᱟ᱾ ᱟᱫᱚ ᱱᱚᱝᱠᱟ ᱜᱮ ᱟᱢᱟᱜ ᱥᱮᱨᱮᱧ ᱦᱚᱸ ᱵᱚᱞᱮ ᱟᱸᱡᱚᱢ ᱥᱟᱶ ᱛᱮᱜᱮ ᱴᱟᱴᱠᱟ ᱵᱩᱡᱽ ᱜᱚᱫᱚᱜᱼᱟ ᱱᱤᱭᱟᱹ ᱫᱚ ᱠᱚᱞᱯᱚᱱᱟ ᱫᱤᱫᱤᱭᱟᱜ ᱥᱮᱨᱮᱧ ᱠᱟᱱᱟ᱾ ᱢᱤᱫᱴᱮᱡ ᱜᱚᱴᱟ ᱫᱩᱱᱤᱭᱟᱹ ᱨᱮᱱ ᱦᱚᱲ ᱢᱟᱱᱮ ᱵᱩᱡᱽ ᱪᱟᱵᱟ ᱠᱮᱫᱟ ᱠᱚ᱾ ᱟᱫᱚ ᱫᱤᱫᱤ, ᱟᱢᱟᱜ ᱠᱟᱹᱴᱤᱡ ᱥᱚᱢᱚᱭ ᱨᱮᱱᱟᱜ ᱟᱢᱟᱜ ᱡᱤᱵᱚᱱ ᱨᱮᱱᱟᱜ ᱠᱟᱹᱦᱱᱤ ᱞᱟᱹᱭ ᱛᱟᱢ, ᱟᱢᱟᱜ ᱯᱟᱲᱦᱟᱣ ᱚᱠᱛᱮ, ᱟᱨ ᱥᱮ ᱱᱚᱣᱟ ᱠᱚ ᱰᱟᱦᱟᱨ ᱪᱟᱞᱟᱜ ᱨᱮᱱᱟᱜ ᱠᱟᱹᱦᱱᱤ? ᱦᱮᱸ, ᱮᱠᱷᱚᱱ ᱠᱟᱹᱴᱤᱡ ᱨᱮᱱᱟᱜ ᱠᱟᱹᱦᱱᱤ ᱫᱚ ᱪᱮᱫ ᱤᱧ ᱞᱟᱹᱭᱟ, ᱢᱟᱱᱮ, ᱦᱩᱰᱤᱧ ᱠᱷᱚᱱᱟᱜ ᱥᱠᱩᱞ ᱠᱚᱢᱟ ᱪᱟᱞᱟᱜ ᱦᱩᱭᱩᱜ ᱠᱟᱱ ᱛᱟᱦᱮᱱ ᱜᱮ᱾ ᱦᱮᱸ, ᱦᱮᱸ᱾ ᱛᱚᱵᱮ ᱤᱧ ᱫᱚ ᱢᱮᱱ ᱜᱟᱱᱚᱜᱼᱟ, ᱮᱱᱮᱡ ᱥᱮᱨᱮᱧ ᱫᱚ ᱟᱹᱰᱤ ᱵᱮᱥᱤ ᱜᱮ ᱟᱨ ᱪᱮᱫ᱾ ᱟᱪᱪᱷᱟ, ᱜᱩᱯᱤ ᱴᱟᱺᱰᱤ ᱨᱮᱦᱚᱸᱧ ᱥᱮᱨᱮᱧᱮᱫ ᱛᱟᱦᱮᱱ, ᱫᱟᱜ ᱞᱩᱧ ᱪᱟᱞᱟᱜ ᱠᱟᱱ ᱛᱟᱦᱮᱱ, ᱚᱸᱰᱮ ᱦᱚᱸᱧ ᱥᱮᱨᱮᱧᱮᱫ ᱛᱟᱦᱮᱱ᱾ ᱟᱪᱪᱷᱟ, ᱟᱪᱪᱷᱟ᱾ ᱠᱷᱮᱞ ᱟᱹᱛᱩ ᱨᱮᱦᱚᱸᱧ ᱥᱮᱨᱮᱧᱮᱫ ᱛᱟᱦᱮᱱ᱾ ᱚᱱᱟ ᱥᱟᱶᱛᱮ ᱚᱞ ᱯᱟᱲᱦᱟᱣ ᱠᱚᱦᱚᱸ ᱠᱚᱨᱟᱣ ᱦᱩᱭᱩᱜ ᱠᱟᱱ ᱛᱟᱦᱮᱸᱫ᱾ ᱛᱚᱵᱮ ᱮᱱᱮᱡ ᱥᱮᱨᱮᱧ ᱫᱚ ᱢᱮᱱ ᱜᱟᱱᱚᱜᱼᱟ, ᱡᱟᱹᱱᱤᱡ ᱠᱷᱟᱱ ᱫᱚ ᱚᱱᱟ ᱥᱠᱩᱞ ᱨᱮ ᱫᱩᱲᱩᱵ ᱠᱟᱛᱮ ᱦᱚᱸᱧ ᱥᱮᱨᱮᱧᱮᱫ ᱛᱟᱦᱮᱸᱫ᱾ ᱥᱮᱨᱮᱧᱮᱫ ᱛᱟᱦᱮᱱᱟ᱾ ᱦᱮᱸ, ᱛᱚᱵᱮ ᱤᱧ ᱫᱚ ᱵᱟᱹᱧ ᱵᱟᱲᱟᱭᱟ ᱡᱮ ᱥᱮᱨᱮᱧ ᱠᱟᱛᱮ ᱦᱟᱸᱜ ᱤᱧᱟᱹᱜ ᱪᱮᱫ ᱦᱩᱭᱩᱜᱼᱟ ᱥᱮ ᱱᱚᱣᱟ ᱡᱟᱭᱜᱟᱧ ᱦᱤᱡᱩᱜᱼᱟ, ᱚᱱᱟ ᱞᱟᱹᱜᱤᱫ ᱛᱮᱫᱚ ᱵᱟᱝ᱾ ᱟᱪᱪᱷᱟ, ᱢᱟᱱᱮ ᱤᱧᱤᱧ ᱥᱮᱨᱮᱧᱮᱫ ᱛᱟᱦᱮᱸᱫ, ᱠᱩᱥᱤᱭᱟᱜ ᱟᱹᱧ᱾ ᱟᱫᱚ ᱱᱚᱣᱟ ᱠᱚ ᱥᱮᱨᱮᱧ ᱫᱚ ᱪᱮᱫ ᱟᱢ ᱛᱮᱜᱮᱢ ᱚᱞ ᱛᱚᱞᱮᱫ ᱛᱟᱦᱮᱱᱟ ᱥᱮ ᱚᱠᱚᱭ ᱮᱢᱟᱢ ᱠᱟᱱ ᱛᱟᱦᱮᱱᱟ, ᱚᱠᱟᱨᱮᱢ ᱧᱟᱢᱮᱫ ᱛᱟᱦᱮᱱᱟ, ᱥᱮ ᱥᱚᱢᱟᱡᱽ ᱥᱟᱶᱛᱟ ᱨᱮᱱᱟᱜ ᱥᱮᱨᱮᱧ ᱮᱢ ᱥᱮᱨᱮᱧᱮᱫ ᱛᱟᱦᱮᱱᱟ? ᱵᱟᱝᱟ, ᱵᱟᱵᱟ ᱫᱚ, ᱥᱮᱨᱮᱧ ᱫᱚ ᱤᱧ ᱫᱚ ᱦᱟᱸᱜ ᱯᱳᱭᱞᱳ ᱫᱚ ᱵᱟᱵᱟ ᱴᱷᱮᱱ ᱠᱷᱚᱱᱟᱜ ᱜᱤᱧ ᱥᱮᱬᱟ ᱟᱠᱟᱫᱼᱟ᱾ ᱟᱪᱪᱷᱟ᱾ ᱥᱮ ᱵᱟᱵᱟᱣᱟᱜ ᱛᱤ ᱠᱟᱹᱴᱩᱵ ᱥᱟᱵ ᱠᱟᱛᱮᱫ ᱜᱮ ᱦᱟᱸᱜ ᱫᱤᱥᱚᱢᱤᱧ ᱫᱟᱬᱟ ᱟᱠᱟᱫᱼᱟ᱾ ᱵᱟᱵᱟ ᱢᱚᱪᱟ ᱠᱷᱚᱱᱟᱜ ᱜᱮ ᱥᱮᱨᱮᱧ ᱠᱚᱧ ᱥᱮᱬᱟ ᱟᱠᱟᱫᱼᱟ᱾ ᱦᱮᱸ, ᱦᱮᱸ᱾ ᱚᱱᱟ ᱥᱟᱶᱛᱮ ᱢᱮᱱᱟᱜ ᱟᱠᱟᱫ ᱠᱚ ᱱᱩᱠᱩ ᱡᱤ ᱢᱩᱨᱢᱩ ᱜᱚᱢᱠᱮ, ᱡᱤ ᱢᱩᱨᱢᱩᱣᱟᱜ ᱥᱮᱨᱮᱧ ᱱᱤᱛᱚᱜ ᱫᱚ ᱥᱮᱨᱮᱧ ᱵᱟᱲᱟᱭᱮᱫ ᱟᱹᱧ ᱟᱹᱰᱤ ᱵᱮᱥᱤ᱾ ᱡᱟᱦᱟᱸ ᱛᱤᱱᱟᱹᱜ ᱥᱮᱨᱮᱧ ᱟᱯᱮ ᱠᱚ ᱦᱚᱭᱛᱳ ᱯᱮ ᱟᱸᱡᱚᱢ ᱮᱫᱟ ᱥᱮ ᱫᱤᱥᱚᱢ ᱨᱮᱱ ᱦᱚᱲ ᱠᱚ ᱟᱸᱡᱚᱢᱮᱫᱼᱟ, ᱚᱱᱟ ᱫᱚ ᱦᱟᱸᱜ ᱡᱤ ᱢᱩᱨᱢᱩᱣᱟᱜ ᱚᱞ ᱥᱮᱨᱮᱧ᱾ ᱟᱪᱪᱷᱟ, ᱟᱪᱪᱷᱟ, ᱟᱪᱪᱷᱟ᱾ ᱟᱨ ᱵᱟᱵᱟᱣᱟᱜ ᱢᱟᱲᱟᱝ, ᱵᱟᱵᱟ ᱦᱚᱸᱭ ᱚᱞᱟᱹᱧ ᱠᱟᱱ ᱛᱟᱦᱮᱸᱫ᱾ ᱦᱮᱸ, ᱦᱮᱸ᱾ ᱵᱟᱵᱟ ᱴᱷᱮᱱ ᱠᱷᱚᱱᱟᱜ ᱜᱮ ᱮᱱᱮᱡ ᱥᱮᱨᱮᱧ ᱠᱚᱫᱚ ᱦᱟᱸᱜ ᱥᱮᱬᱟ ᱦᱩᱭ ᱠᱟᱱᱟ᱾ ᱟᱫᱚ ᱵᱟᱵᱟᱣᱟᱜ ᱢᱤᱫᱴᱮᱱ ᱥᱟᱢᱟᱡᱤᱠ ᱥᱮᱨᱮᱧ, ᱡᱟᱦᱟᱸ ᱫᱚ ᱥᱚᱢᱟᱡᱽ ᱨᱮ ᱠᱷᱩᱵ ᱠᱚ ᱠᱩᱥᱤᱭᱟᱜ ᱠᱟᱱ ᱛᱟᱦᱮᱱᱟ᱾ ᱵᱟᱵᱟᱣᱟᱜ? ᱦᱮᱸ᱾ ᱚᱱᱟ ᱵᱟᱵᱟᱣᱟᱜ ᱥᱮᱨᱮᱧ? ᱦᱮᱸ, ᱵᱟᱵᱟ ᱚᱞᱟᱜ ᱥᱮ ᱚᱱᱠᱟ ᱟᱢ ᱥᱮᱨᱮᱧ ᱟᱠᱟᱫ, ᱟᱢᱮ ᱥᱮᱨᱮᱧ ᱢᱟᱱᱮ ᱤᱧᱮ ᱥᱮᱨᱮᱧ ᱦᱚᱪᱚ ᱦᱳᱭ, ᱦᱳᱭ, ᱦᱳᱭ᱾ ᱦᱮᱸ, ᱴᱷᱤᱠ ᱜᱮᱭᱟ, ᱚᱱᱟ ᱫᱚ ᱦᱟᱸᱜ ᱟᱹᱰᱤ ᱠᱟᱹᱴᱤᱡ ᱨᱮ ᱥᱮᱨᱮᱧ ᱦᱚᱪᱚᱧ ᱠᱟᱱ ᱛᱟᱦᱮᱸᱱ᱾ ᱦᱮᱸ, ᱦᱮᱸ᱾ ᱦᱳᱭᱛᱳ ᱯᱟᱪᱮᱫ ᱫᱚ ᱦᱟᱸᱜ ᱥᱮᱬᱟᱭ ᱦᱟᱯᱮᱱ, ᱛᱟᱦᱞᱮ ᱠᱷᱟᱱ ᱫᱚ ᱫᱮᱠᱷᱤ ᱠᱟᱹᱴᱤᱡ᱾ ᱟᱪᱪᱷᱟ, ᱦᱮᱸ, ᱢᱟ, ᱪᱮᱥᱴᱟᱭ ᱛᱟᱵᱚᱱ ᱢᱮ, ᱫᱤᱥᱟᱹᱭ ᱛᱟᱵᱚᱱ ᱢᱮ᱾ ᱪᱮᱛᱟᱱ ᱫᱤᱥᱚᱢ ᱵᱤᱴᱤ ᱯᱩᱸᱰ ᱨᱤᱢᱤᱞ ᱦᱮᱸᱫᱮ ᱨᱤᱢᱤᱞ, ᱞᱟᱛᱟᱨ ᱫᱤᱥᱚᱢ ᱵᱤᱴᱤ ᱫᱟᱫᱚᱱ ᱟᱹᱛᱩ, ᱞᱟᱛᱟᱨ ᱫᱤᱥᱚᱢ ᱵᱤᱴᱤ ᱫᱟᱫᱚᱱ ᱟᱹᱛᱩ᱾ ᱚᱲᱟᱜ ᱠᱷᱚᱱ ᱫᱚ ᱵᱤᱴᱤ ᱱᱟᱞᱚᱢ ᱚᱰᱚᱠᱚᱜ, ᱡᱟᱸᱜᱟ ᱨᱮᱱᱟᱜ ᱟᱞᱛᱟ ᱟᱹᱨᱩᱵ ᱥᱟᱯᱷᱟ, ᱡᱟᱸᱜᱟ ᱨᱮᱱᱟᱜ ᱟᱞᱛᱟ ᱟᱹᱨᱩᱵ ᱥᱟᱯᱷᱟ᱾ ᱟᱹᱰᱤ ᱱᱟᱯᱟᱭ ᱫᱤᱫᱤ, ᱟᱹᱰᱤ ᱢᱚᱡᱽ᱾ ᱟᱫᱚ ᱱᱚᱣᱟ ᱰᱟᱦᱟᱨ ᱨᱮ ᱡᱚᱠᱷᱚᱱᱮᱢ ᱞᱟᱦᱟ ᱤᱫᱤᱭᱮᱱᱟ, ᱛᱟᱦᱞᱮ ᱩᱱ ᱥᱚᱢᱚᱭ ᱨᱮᱱᱟᱜ ᱥᱴᱮᱡᱽ ᱠᱚ ᱡᱚᱠᱷᱚᱱᱮᱢ ᱤᱭᱟᱹᱭᱮᱫ ᱛᱟᱦᱮᱱᱟ, ᱪᱮᱫ ᱞᱮᱠᱟ ᱯᱮ ᱥᱴᱮᱡᱮᱫ ᱛᱟᱦᱮᱱᱟ, ᱪᱮᱫ ᱞᱮᱠᱟ ᱯᱮ ᱯᱨᱳᱜᱨᱟᱢᱮᱫ ᱛᱟᱦᱮᱱᱟ? ᱯᱨᱳᱜᱨᱟᱢ ᱵᱷᱟᱜᱮ ᱜᱮ, ᱡᱟᱛᱨᱟ ᱯᱨᱳᱜᱨᱟᱢ ᱛᱚ᱾ ᱦᱮᱸ, ᱡᱟᱛᱨᱟ ᱥᱮ ᱟᱢᱟᱜ ᱡᱟᱛᱨᱟ ᱠᱚᱨᱟᱣ ᱦᱩᱭᱩᱜ ᱠᱟᱱ ᱛᱟᱦᱮᱱᱟ, ᱦᱮᱸ, ᱦᱮᱸ᱾ ᱯᱳᱭᱞᱳ ᱫᱚ ᱡᱟᱛᱨᱟ ᱠᱷᱚᱱᱟᱜ ᱜᱮ ᱨᱟᱠᱟᱵ ᱦᱮᱡ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱡᱟᱛᱨᱟ ᱦᱚᱸ ᱟᱹᱰᱤ ᱡᱟᱹᱥᱛᱤ ᱜᱮ ᱠᱚᱨᱟᱣ ᱦᱩᱭ ᱠᱟᱱᱟ᱾ ᱚ, ᱟᱫᱚ ᱩᱱ ᱥᱚᱢᱚᱭ ᱨᱮᱱᱟᱜ ᱡᱟᱛᱨᱟ ᱠᱟᱹᱦᱱᱤ ᱠᱚ, ᱢᱟᱱᱮ ᱪᱮᱫ ᱞᱮᱠᱟ ᱯᱷᱮᱥ ᱦᱩᱭᱩᱜ ᱠᱟᱱ ᱛᱟᱦᱮᱱᱟ ᱥᱚᱢᱟᱡᱽ ᱨᱮ ᱡᱚᱠᱷᱚᱱ ᱡᱟᱛᱨᱟ ᱪᱟᱞᱟᱣ ᱦᱩᱭᱩᱜ ᱠᱟᱱ ᱛᱟᱦᱮᱱᱟ? ᱟᱹᱰᱤ ᱡᱟᱹᱥᱛᱤ, ᱢᱮᱱ ᱜᱟᱱᱚᱜᱼᱟ, ᱡᱟᱦᱟᱸ ᱫᱚ ᱥᱮᱨᱢᱟ ᱨᱮ ᱥᱤᱸᱜᱮ ᱤᱯᱤᱞ, ᱦᱮᱸ, ᱦᱮᱸ᱾ ᱯᱳᱭᱞᱳ ᱡᱟᱦᱟᱸ ᱥᱴᱮᱡᱽ, ᱵᱟᱵᱟᱣᱟᱜ ᱚᱞ ᱜᱮ ᱥᱮᱨᱢᱟ ᱨᱮ ᱥᱤᱸᱜᱮ ᱤᱯᱤᱞ᱾ ᱦᱮᱸ, ᱦᱮᱸ᱾ ᱥᱟᱶᱛᱮ ᱟᱨᱚ ᱟᱹᱰᱤ ᱜᱟᱱ ᱯᱩᱛᱷᱤ ᱢᱮᱱᱟᱜᱼᱟ᱾ ᱟᱪᱪᱷᱟ, ᱟᱪᱪᱷᱟ᱾ ᱟᱫᱚ ᱚᱱᱟ ᱫᱚ ᱦᱟᱸᱜ ᱡᱚᱛᱚ ᱫᱚ ᱥᱮᱨᱢᱟ ᱨᱮ ᱥᱤᱸᱜᱮ ᱤᱯᱤᱞ, ᱥᱤᱨᱤᱵᱟᱨᱤ ᱨᱩᱯᱟᱹ ᱢᱟᱞᱟ, ᱟᱪᱪᱷᱟ, ᱟᱪᱪᱷᱟ᱾ ᱠᱟᱲᱟᱝ ᱧᱩᱛᱟᱹᱛ ᱨᱮ ᱵᱤᱫᱮᱥᱤ ᱢᱟᱨᱥᱟᱞ, ᱟᱹᱰᱤ ᱟᱭᱢᱟ ᱜᱮ ᱢᱮᱱᱟᱜ ᱟᱠᱟᱫᱟ᱾ ᱢᱮᱱᱟᱜ ᱟᱠᱟᱫᱟ᱾ ᱜᱟᱭᱟᱱ ᱯᱩᱛᱷᱤ᱾ ᱟᱪᱪᱷᱟ, ᱟᱪᱪᱷᱟ᱾ ᱟᱫᱚ ᱩᱱᱟᱹᱜ ᱜᱟᱱ ᱫᱚ ᱦᱟᱸᱜ ᱵᱟᱝ ᱫᱤᱥᱟᱹᱜ ᱠᱟᱱᱟ᱾ ᱦᱮᱸ, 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 ᱦᱮᱸ᱾ ᱧᱩᱢ ᱜᱚᱫ ᱟᱨ ᱩᱱ ᱥᱚᱢᱚᱭ ᱯᱟᱵᱽᱞᱤᱠ ᱢᱟᱱᱮ ᱪᱮᱫ ᱞᱮᱠᱟ ᱨᱮᱥᱯᱚᱱᱥ ᱠᱚ ᱮᱢᱚᱜ ᱠᱟᱱ ᱛᱟᱦᱮᱱᱟ ᱡᱟᱛᱨᱟ ᱧᱮᱞ ᱟᱹᱰᱤ ᱡᱟᱹᱥᱛᱤ, ᱟᱹᱰᱤ ᱡᱟᱹᱥᱛᱤ᱾ ᱟᱪᱪᱷᱟ, ᱟᱪᱪᱷᱟ᱾ ᱟᱹᱰᱤ, ᱟᱹᱰᱤ ᱠᱚ ᱠᱩᱥᱤᱭᱟᱜ ᱠᱟᱱ ᱛᱟᱦᱮᱸᱫ᱾ ᱡᱮᱢᱚᱱ ᱥᱮᱨᱢᱟ ᱨᱮ ᱥᱤᱸᱜᱮ ᱤᱯᱤᱞ ᱫᱚ ᱮᱠᱫᱚᱢ ᱢᱟᱱᱮ ᱦᱚᱲᱟᱜ ᱢᱚᱱᱮ ᱚᱱᱛᱚᱨ ᱨᱮ ᱚᱠᱟ ᱞᱮᱠᱟ ᱪᱚᱝ ᱵᱷᱤᱡᱟᱹᱜ ᱠᱟᱱ ᱛᱟᱦᱮᱱᱟ᱾ ᱠᱚ ᱵᱷᱤᱡᱟᱹᱜ ᱠᱟᱱ ᱛᱟᱦᱮᱱ᱾ ᱦᱮᱸ, ᱦᱮᱸ, ᱦᱮᱸ᱾ ᱦᱮᱸ, ᱟᱹᱰᱤ ᱡᱟᱹᱥᱛᱤ, ᱟᱹᱰᱤ ᱡᱟᱹᱥᱛᱤ ᱜᱮ ᱯᱨᱳᱜᱨᱟᱢ ᱦᱩᱭ ᱠᱟᱱᱟ ᱡᱟᱛᱨᱟ᱾ ᱛᱟᱦᱞᱮ ᱚᱱᱟ ᱡᱟᱛᱨᱟ ᱠᱚᱨᱟᱣ ᱠᱚᱨᱟᱣ ᱛᱮ ᱩᱱ ᱥᱚᱢᱚᱭ ᱡᱟᱛᱨᱟ ᱡᱟᱦᱟᱸ ᱠᱚᱨᱟᱣ ᱦᱩᱭᱩᱜ ᱠᱟᱱᱟ, ᱟᱫᱚ ᱪᱮᱫ ᱞᱮᱠᱟ ᱠᱟᱛᱮ ᱱᱚᱣᱟ ᱮᱠᱫᱚᱢ ᱟᱞᱟᱫᱟ, ᱮᱠᱫᱚᱢ ᱥᱮᱨᱮᱧ ᱰᱟᱦᱟᱨ ᱫᱷᱟᱨᱮ ᱜᱮ ᱪᱟᱞᱟᱣ ᱦᱩᱭᱱᱟ? ᱦᱳᱭ, ᱟᱫᱚ ᱤᱧ ᱢᱟ ᱥᱮᱨᱮᱧᱮᱫ ᱛᱟᱦᱮᱱ ᱜᱤᱭᱟᱹᱧ, ᱮᱱᱮᱡ ᱥᱮᱨᱮᱧ ᱜᱮ, ᱛᱟᱨᱯᱚᱨᱮ ᱚᱵᱷᱤᱱᱚᱭ ᱦᱚᱸᱧ ᱚᱵᱷᱤᱱᱚᱭ ᱠᱟᱜᱼᱟ᱾ ᱟᱪᱪᱷᱟ, ᱟᱪᱪᱷᱟ᱾ ᱚᱱᱟ ᱫᱚ ᱚᱱᱟ ᱥᱤᱨᱤᱵᱟᱨᱤ ᱨᱩᱯᱟᱹ ᱢᱟᱞᱟ ᱵᱳᱭ ᱠᱷᱚᱱᱟᱜ ᱡᱟᱦᱟᱸ ᱛᱤᱱᱟᱹᱜ ᱱᱚᱛᱮ ᱠᱚᱨᱟᱣ ᱦᱩᱭ ᱠᱟᱱᱟ, ᱯᱨᱟᱭ ᱵᱳᱭ ᱨᱮᱜᱮ ᱟᱨ ᱪᱮᱫ ᱤᱧ ᱚᱵᱷᱤᱱᱚᱭ ᱠᱟᱜᱼᱟ᱾ ᱚᱱᱟ ᱥᱟᱶᱛᱮ ᱥᱮᱨᱮᱧ ᱫᱚ ᱤᱧ ᱯᱨᱚᱛᱤᱴᱤ ᱤᱭᱟᱹ ᱨᱮᱜᱮ ᱥᱮᱨᱮᱧ ᱦᱩᱭ ᱠᱟᱱᱟ᱾ ᱟᱨ ᱩᱱ ᱥᱚᱢᱚᱭ ᱢᱟᱱᱮ ᱚᱱᱟ ᱵᱷᱤᱰᱤᱭᱳ ᱠᱮᱥᱮᱴ ᱠᱚ, ᱡᱟᱦᱟᱸ ᱮᱞᱵᱟᱢ ᱠᱚᱵᱚᱱ ᱢᱮᱱᱟ, ᱚᱱᱛᱮ ᱪᱮᱫ ᱞᱮᱠᱟ ᱦᱮᱡ ᱦᱩᱭᱱᱟ? ᱵᱷᱤᱰᱤᱭᱳ ᱠᱮᱥᱮᱴ ᱮᱞᱵᱟᱢ, ᱦᱮᱸ, ᱚᱱᱟ ᱦᱚᱸ ᱵᱷᱟᱜᱤ ᱜᱮ ᱠᱚᱨᱟᱣ ᱦᱩᱭ ᱠᱟᱱᱟ᱾ ᱟᱪᱪᱷᱟ, ᱟᱪᱪᱷᱟ᱾ ᱚ, ᱟᱫᱚ ᱵᱟᱹᱧ ᱩᱭᱦᱟᱹᱨ ᱫᱟᱲᱮᱭᱟᱜ ᱠᱟᱱᱟ ᱟᱨ ᱪᱮᱫ᱾ ᱟᱪᱪᱷᱟ, ᱦᱮᱸ᱾ ᱟᱹᱰᱤ ᱟᱭᱢᱟ ᱜᱮ ᱠᱚᱨᱟᱣ ᱦᱩᱭ ᱠᱚᱨᱟᱣ ᱦᱩᱭ ᱠᱟᱱᱟ, ᱦᱮᱸ, ᱦᱮᱸ᱾ ᱵᱷᱤᱰᱤᱭᱳ ᱮᱞᱵᱟᱢ ᱫᱚ ᱯᱳᱭᱞᱳ ᱫᱚ ᱯᱳᱭᱞᱳ ᱧᱮᱯᱮᱞ᱾ ᱟᱪᱪᱷᱟ, ᱟᱪᱪᱷᱟ, ᱯᱳᱭᱞᱳ ᱧᱮᱯᱮᱞ᱾ ᱡᱟᱦᱟᱸ ᱫᱚ ᱚᱱᱟ ᱤᱴᱟᱹ ᱫᱤᱯᱤᱞ ᱫᱤᱯᱤᱞ ᱥᱮᱨᱮᱧ ᱠᱚ ᱢᱮᱱᱟᱜ᱾ ᱦᱳᱭ, ᱱᱚᱣᱟ ᱥᱮᱨᱮᱧ ᱦᱚᱸ ᱟᱹᱰᱤ ᱦᱤᱴ ᱜᱮᱭᱟ᱾ ᱡᱩᱫᱤ ᱱᱚᱣᱟ ᱦᱚᱸ ᱢᱤᱫ ᱫᱚᱢ ᱥᱮᱨᱮᱧ ᱟᱸᱡᱚᱢ ᱟᱞᱮ ᱢᱮ᱾ ᱚ, ᱚᱱᱟ ᱤᱴᱟᱹ ᱫᱤᱯᱤᱞ ᱫᱤᱯᱤᱞ? ᱦᱳᱭ᱾ ᱟᱞᱮ ᱫᱚ ᱜᱤᱫᱽᱨᱟᱹ ᱜᱮᱞᱮ ᱛᱟᱦᱮᱸ ᱞᱮᱱᱟ, ᱢᱮᱱᱠᱷᱟᱱ ᱩᱱ ᱥᱚᱢᱚᱭ ᱟᱸᱡᱚᱢ ᱵᱟᱲᱟᱭᱮᱫ ᱛᱟᱦᱮᱱᱟ᱾ ᱤᱴᱟᱹ ᱫᱤᱯᱤᱞ ᱫᱤᱯᱤᱞ ᱵᱟᱞᱤ ᱜᱟᱹᱰᱤ ᱜᱟᱹᱰᱤ, ᱦᱟᱴ ᱵᱟᱡᱟᱨ ᱵᱟᱡᱟᱨ ᱯᱟᱛᱟ ᱴᱟᱺᱰᱤ᱾ ᱮᱱᱟ ᱦᱚᱯᱚᱱ ᱢᱟᱹᱭ ᱢᱚᱱᱮᱨ ᱢᱚᱛᱚᱱ ᱡᱩᱨᱤ ᱫᱚᱢ ᱡᱚᱜᱟᱲᱟᱱᱟ᱾ ᱮᱱᱟ ᱦᱚᱯᱚᱱ ᱢᱟᱹᱭ, ᱢᱚᱱᱮᱨ ᱢᱚᱛᱚᱱ ᱡᱩᱨᱤ ᱫᱚᱢ ᱡᱚᱜᱟᱲᱟᱱᱟ᱾ ᱟᱹᱰᱤ ᱥᱟᱨᱦᱟᱣ ᱫᱤᱫᱤ, ᱟᱹᱰᱤ ᱢᱚᱡᱽ ᱵᱩᱡᱷᱟᱹᱜ ᱠᱟᱱᱟ, ᱢᱟᱱᱮ ᱡᱚᱠᱷᱚᱱ ᱟᱢᱟᱜ ᱜᱚᱞᱟ ᱠᱷᱚᱱ ᱥᱩᱨ ᱨᱮ ᱱᱚᱝᱠᱟ ᱫᱩᱲᱩᱵ ᱠᱟᱛᱮ ᱥᱮᱨᱮᱧ ᱟᱸᱡᱚᱢ ᱦᱩᱭᱩᱜ ᱠᱟᱱᱟ᱾ ᱦᱮᱸ, ᱟᱨ ᱥᱟᱹᱨᱤᱜᱮ ᱟᱹᱰᱤ ᱢᱟᱱᱮ ᱢᱚᱫᱷᱩᱨ ᱢᱤᱴᱷᱟᱥ ᱢᱮᱱᱟᱜ ᱛᱟᱢᱟ ᱟᱢᱟᱜ ᱜᱚᱞᱟ ᱨᱮ᱾ ᱦᱮᱸ, ᱚᱱᱟ ᱫᱚ ᱦᱮᱸ ᱜᱮ᱾ ᱟᱫᱚ ᱮᱞᱵᱟᱢ ᱦᱩᱭᱱᱟ, ᱠᱮᱥᱮᱴ ᱦᱩᱭᱱᱟ, ᱫᱤᱥᱚᱢ ᱫᱟᱬᱟ ᱦᱩᱭᱱᱟ᱾ ᱟᱫᱚ ᱡᱟᱛᱨᱟ ᱠᱟᱛᱮᱱ ᱠᱷᱟᱹᱞᱤ ᱚᱨᱠᱮᱥᱴᱨᱟ ᱞᱮᱠᱟ, ᱢᱟᱱᱮ ᱥᱮᱨᱮᱧ, ᱱᱚᱣᱟ ᱫᱚ ᱯᱷᱤᱨ ᱪᱮᱫ ᱞᱮᱠᱟ ᱪᱤᱱᱛᱟᱹ ᱵᱷᱟᱵᱽᱱᱟ ᱛᱮᱢ ᱦᱮᱡ ᱮᱱᱟ? ᱵᱚᱞᱮ ᱠᱚᱞᱯᱚᱱᱟ ᱥᱴᱮᱡᱽ ᱦᱩᱭᱩᱜᱼᱟ, ᱱᱟᱭᱤᱴ ᱦᱩᱭᱩᱜᱼᱟ, ᱠᱷᱟᱹᱞᱤ ᱱᱚᱜᱼᱚ ᱱᱚᱝᱠᱟ ᱥᱮᱨᱮᱧ ᱞᱮᱠᱟᱛᱮ ᱪᱤᱠᱟᱹᱛᱮᱢ ᱦᱮᱡ ᱮᱱᱟ? ᱦᱮᱸ, ᱟᱫᱚ ᱦᱟᱸᱜ ᱡᱟᱛᱨᱟ ᱢᱟ ᱱᱤᱛᱚᱜ ᱦᱟᱸᱜ ᱴᱷᱤᱠ ᱡᱟᱛᱨᱟ ᱠᱚᱨᱟᱣ ᱨᱮᱦᱚᱸ ᱤᱧ ᱫᱚ ᱦᱟᱸᱜ ᱵᱟᱹᱧ ᱚᱵᱷᱤᱱᱚᱭᱮᱜᱼᱟ᱾ ᱟᱪᱪᱷᱟ, ᱦᱮᱸ᱾ ᱟᱫᱚ ᱥᱮᱨᱮᱧ ᱥᱮᱱ ᱜᱮ ᱡᱚᱠᱷᱚᱱ ᱵᱮᱥᱤ, ᱦᱮᱸ, ᱛᱟᱦᱞᱮ ᱚᱱᱟ ᱦᱚᱛᱮᱡ ᱛᱮ ᱱᱤᱛᱚᱜ ᱫᱚ ᱦᱟᱸᱜ ᱥᱮᱨᱮᱧ ᱢᱤᱫᱴᱮᱱ ᱴᱤᱢ ᱜᱮ ᱢᱮᱱᱟᱜᱼᱟ᱾ ᱟᱪᱪᱷᱟ, ᱟᱪᱪᱷᱟ᱾ ᱮᱵᱷᱮᱱ ᱠᱚᱦᱮᱞ ᱚᱨᱠᱮᱥᱴᱨᱟ᱾ ᱚᱨᱠᱮᱥᱴᱨᱟ ᱴᱤᱢ, ᱦᱮᱸ, ᱦᱮᱸ, ᱦᱮᱸ᱾ ᱮᱵᱷᱮᱱ ᱠᱚᱦᱮᱞ ᱚᱯᱮᱨᱟ ᱥᱟᱶᱛᱮ ᱮᱵᱷᱮᱱ ᱠᱚᱦᱮᱞ ᱚᱨᱠᱮᱥᱴᱨᱟ ᱴᱤᱢ᱾ ᱚᱨᱠᱮᱥᱴᱨᱟ ᱴᱤᱢ, ᱟᱪᱪᱷᱟ, ᱟᱪᱪᱷᱟ᱾ ᱟᱫᱚ ᱱᱤᱛᱚᱜ ᱫᱚ ᱦᱟᱸᱜ, ᱱᱤᱛᱚᱜ ᱫᱚ ᱤᱧ ᱦᱚᱧ ᱚᱨᱠᱮᱥᱴᱨᱟᱭᱮᱫᱟ᱾ ᱚᱨᱠᱮᱥᱴᱨᱟᱭᱮᱫᱟᱢ, ᱦᱮᱸ᱾ ᱛᱟᱦᱞᱮ ᱢᱟᱱᱮ ᱱᱟᱭᱤᱴ ᱯᱨᱳᱜᱨᱟᱢ ᱡᱟᱦᱟᱸ ᱡᱟᱛᱨᱟ ᱞᱮᱠᱟᱛᱮ ᱵᱚᱱ ᱢᱮᱱᱟ, ᱦᱮᱸ, ᱚᱱᱟ ᱫᱚ ᱚᱵᱷᱤᱱᱚᱭ ᱞᱮᱠᱟᱛᱮ ᱫᱚ ᱵᱟᱢ ᱤᱭᱟᱹᱭᱟ? ᱦᱮᱸ, ᱚᱵᱷᱤᱱᱚᱭ ᱞᱮᱠᱟᱛᱮ ᱫᱚ ᱵᱟᱝ, ᱱᱤᱛᱚᱜ ᱫᱚ ᱚᱨᱠᱮᱥᱴᱨᱟ᱾ ᱚᱨᱠᱮᱥᱴᱨᱟ ᱜᱮ, ᱚ᱾ ᱟᱫᱚ ᱤᱥᱠᱮ ᱵᱟᱫ ᱟᱨᱦᱚᱸ ᱠᱩᱠᱞᱤ ᱛᱮᱱᱟᱜ ᱠᱟᱛᱷᱟ ᱫᱚ, ᱢᱟᱱᱮ ᱱᱚᱣᱟ ᱰᱟᱦᱟᱨ, ᱢᱟᱱᱮ ᱟᱨᱦᱚᱸ ᱢᱟᱱᱮ ᱵᱟᱨ ᱵᱟᱨ ᱚᱱᱟ ᱠᱟᱛᱷᱟ ᱫᱚᱧ ᱠᱩᱞᱤ ᱥᱟᱱᱟᱧ ᱠᱟᱱᱟ, ᱢᱟᱱᱮ ᱛᱤᱱᱟᱹᱜ ᱥᱴᱨᱟᱜᱟᱞ ᱦᱩᱭ ᱠᱟᱱᱟ, ᱛᱤᱱᱟᱹᱜ ᱢᱮᱦᱱᱚᱛ ᱦᱩᱭ ᱠᱟᱱᱟ ᱱᱤᱭᱟᱹ ᱰᱟᱦᱟᱨ ᱨᱮ? ᱱᱚᱣᱟ ᱰᱟᱦᱟᱨ ᱨᱮᱫᱚ ᱮᱠᱷᱚᱱ ᱢᱮᱦᱱᱚᱛ ᱫᱚ ᱟᱹᱰᱤ ᱟᱭᱢᱟ ᱜᱮ᱾ ᱱᱤᱛᱚᱜ ᱱᱚᱣᱟ ᱢᱮᱦᱱᱚᱛ ᱨᱮ ᱮᱠᱷᱚᱱ ᱟᱹᱰᱤ ᱜᱟᱱ ᱢᱮᱱᱟᱜ ᱟᱠᱟᱫ ᱠᱚᱣᱟ᱾ ᱢᱟᱱᱮ ᱩᱱ ᱥᱚᱢᱚᱭ ᱪᱮᱫ ᱞᱮᱠᱟ ᱠᱚᱥᱴᱚ ᱯᱮ, ᱢᱟᱱᱮ ᱯᱮ ᱯᱷᱮᱥ ᱮᱫ ᱛᱟᱦᱮᱱᱟ, ᱚᱱᱟ ᱠᱚ ᱠᱟᱛᱷᱟ ᱢᱟᱱᱮ ᱥᱟᱢᱟᱝ ᱥᱚᱫᱚᱨ᱾ ᱚᱱᱮ ᱡᱮ ᱯᱟᱵᱽᱞᱤᱠ ᱴᱷᱮᱱ ᱚᱱᱮ ᱪᱟᱞᱟᱣ, ᱚᱠᱟ ᱨᱮᱪᱚ ᱦᱮᱡ ᱮᱱᱟ, ᱚᱠᱚᱭ ᱪᱚ ᱵᱩᱠ ᱠᱟᱛᱮ ᱤᱫᱤ ᱠᱮᱫ ᱢᱮ, ᱚᱱᱟ ᱰᱟᱦᱟᱨ ᱵᱟᱲᱟᱭ ᱵᱟᱹᱱᱩᱜᱼᱟ, ᱚᱠᱚᱭ ᱦᱚᱲ ᱪᱚ ᱚᱠᱟᱨᱮ ᱟᱛᱟᱝ ᱫᱟᱨᱟᱢᱤᱧ ᱠᱟᱱ, ᱥᱤᱧ ᱠᱟᱱ, ᱦᱮᱸ, ᱥᱤᱧ ᱠᱟᱱ ᱧᱤᱫᱟᱹ ᱠᱟᱱ, ᱵᱚᱞᱮ ᱚᱱᱟ ᱜᱮ ᱠᱟᱹᱴᱤᱡ ᱢᱟᱪᱷᱟ᱾ ᱯᱷᱤᱨ ᱟᱨᱦᱚᱸ ᱚᱲᱟᱜ ᱠᱷᱚᱱ ᱩᱰᱩᱠ ᱦᱩᱭᱱᱟ, ᱯᱷᱤᱨ ᱪᱮᱫ ᱞᱮᱠᱟ ᱞᱟᱦᱟ ᱤᱫᱤᱭᱮᱱᱟ, ᱟᱢᱟᱜ ᱢᱚᱪᱟ ᱛᱮ ᱟᱸᱡᱚᱢ ᱥᱟᱱᱟ ᱠᱟᱱᱟ᱾ ᱚᱱᱠᱟ ᱢᱟ ᱟᱹᱰᱤ ᱟᱭᱢᱟ ᱜᱮ ᱦᱩᱭ ᱠᱟᱱᱟ᱾ ᱦᱮᱸ, ᱦᱮᱸ, ᱦᱮᱸ᱾ ᱛᱚ ᱩᱱᱟᱹᱜ ᱜᱟᱱ ᱫᱚ ᱦᱟᱸᱜ ᱟᱨ ᱟᱹᱰᱤ ᱟᱭᱢᱟ ᱜᱮ ᱫᱟᱬᱟ ᱦᱩᱭ ᱠᱟᱱᱟ ᱥᱮ ᱟᱹᱰᱤ ᱟᱭᱢᱟ ᱡᱟᱭᱜᱟ ᱜᱮ ᱪᱟᱞᱟᱣ ᱦᱩᱭ ᱠᱟᱱᱟ, ᱟᱹᱰᱤ ᱡᱟᱭᱜᱟ ᱨᱮᱜᱮ ᱯᱨᱳᱜᱨᱟᱢ ᱦᱩᱭ ᱠᱟᱱᱟ, ᱛᱚᱵᱮ ᱚᱱᱠᱟ ᱫᱚ ᱦᱟᱸᱜ ᱴᱷᱤᱠ ᱵᱟᱝ ᱩᱭᱦᱟᱹᱨᱚᱜᱼᱟ ᱛᱚ᱾ ᱟᱪᱪᱷᱟ, ᱟᱪᱪᱷᱟ᱾ ᱦᱮᱸ, ᱛᱚᱵᱮ ᱵᱮᱥᱤᱨ ᱵᱷᱟᱜᱽ ᱜᱮ ᱟᱵᱚ ᱥᱟᱱᱛᱟᱲ ᱫᱚ ᱡᱚᱛᱚ ᱡᱟᱭᱜᱟ ᱨᱮᱜᱮ ᱟᱨ ᱪᱮᱫ, ᱱᱤᱛ ᱯᱚᱨᱡᱚᱱᱛᱚ ᱦᱚᱸ ᱱᱟᱯᱟᱭ ᱜᱮ᱾ ᱱᱟᱯᱟᱭ ᱜᱮ᱾ ᱦᱮᱸ, ᱵᱮᱵᱷᱟᱨ ᱠᱚ᱾ ᱵᱮᱵᱷᱟᱨ ᱠᱚ, ᱦᱮᱸ, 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 ᱦᱮᱸ᱾ ᱚ᱾ ᱟᱨ ᱱᱚᱣᱟ ᱢᱟᱱᱮ ᱥᱮᱨᱮᱧ ᱥᱮᱨᱮᱧ ᱛᱮ ᱟᱨᱚ ᱫᱮᱥ ᱵᱤᱫᱮᱥ ᱟᱢᱮᱢ ᱫᱟᱬᱟ ᱟᱠᱟᱫ ᱛᱟᱵᱚᱱ᱾ ᱦᱳᱭ, ᱫᱟᱬᱟ ᱦᱩᱭ᱾ ᱦᱮᱸ, ᱟᱫᱚ ᱚᱱᱟ ᱨᱮᱱᱟᱜ ᱠᱟᱹᱦᱱᱤ᱾ ᱚᱠᱟ ᱠᱚᱨᱮᱢ ᱪᱟᱞᱟᱣ ᱟᱠᱟᱱ ᱛᱟᱵᱚᱱᱟ ᱫᱮᱥ ᱵᱤᱫᱮᱥ ᱨᱮ? ᱪᱟᱞᱟᱣ ᱫᱚ ᱦᱟᱸᱜ ᱫᱮᱥ ᱵᱤᱫᱮᱥ ᱢᱮᱱᱛᱮ ᱮᱠᱷᱚᱱ ᱵᱤᱫᱮᱥ ᱫᱚ ᱦᱟᱸᱜ ᱢᱮᱱ ᱜᱟᱱᱚᱜᱼᱟ, ᱵᱟᱝᱞᱟᱫᱮᱥ᱾ ᱵᱟᱝᱞᱟᱫᱮᱥ᱾ ᱦᱮᱸ, ᱦᱮᱸ, ᱦᱮᱸ᱾ ᱟᱨ ᱚᱱᱠᱟ ᱫᱚ ᱦᱟᱸᱜ ᱜᱚᱴᱟ ᱜᱮ ᱠᱚᱨᱟᱣ ᱦᱩᱭ ᱠᱟᱱᱟ, ᱡᱮᱢᱚᱱ ᱵᱤᱦᱟᱨ, ᱡᱷᱟᱲᱠᱷᱚᱸᱰ, ᱦᱮᱸ, ᱟᱫᱚ, ᱩᱲᱤᱥᱥᱟ᱾ ᱦᱮᱸ, ᱱᱚᱣᱟ ᱫᱚ ᱟᱵᱚᱣᱟᱜ ᱫᱤᱥᱚᱢ ᱨᱮᱱᱟᱜ ᱠᱟᱱᱟ, ᱦᱳᱭ᱾ ᱢᱮᱱᱠᱷᱟᱱ ᱵᱤᱫᱮᱥ ᱞᱮᱠᱟ ᱛᱮᱫᱚ ᱵᱟᱝᱞᱟᱫᱮᱥ᱾ ᱦᱮᱸ, ᱵᱟᱝᱞᱟᱫᱮᱥ᱾ ᱟᱫᱚ ᱚᱸᱰᱮ ᱡᱚᱠᱷᱚᱱᱮᱢ ᱪᱟᱞᱟᱣ ᱮᱱᱟ, ᱛᱟᱦᱚᱞᱮ ᱚᱸᱰᱮᱱ ᱠᱚ ᱢᱟᱱᱮ ᱦᱚᱲ ᱪᱮᱫ ᱞᱮᱠᱟ ᱠᱚ ᱟᱛᱟᱝ ᱫᱟᱨᱟᱢ ᱠᱮᱫ ᱢᱮᱭᱟ ᱟᱨ ᱪᱮᱫ ᱞᱮᱠᱟᱢ ᱯᱨᱳᱜᱨᱟᱢ? ᱟᱹᱰᱤ ᱵᱮᱥ, ᱟᱹᱰᱤ ᱵᱮᱥ᱾ ᱟᱪᱪᱷᱟ᱾ ᱯᱨᱳᱜᱨᱟᱢ ᱦᱚᱸ ᱟᱹᱰᱤ ᱵᱮᱥ ᱦᱩᱭ ᱠᱟᱱᱟ᱾ ᱦᱮᱸ, ᱦᱮᱸ, ᱦᱮᱸ᱾ ᱟᱫᱚ ᱩᱱᱠᱩ ᱟᱵᱚᱣᱟᱜ ᱢᱟᱱᱮ ᱱᱚᱣᱟ ᱮᱱᱮᱡ ᱥᱮᱨᱮᱧ ᱱᱚᱝᱠᱟ ᱢᱮᱥᱟᱜ ᱠᱟᱱᱟ ᱥᱮ ᱡᱩᱫᱟᱹ ᱜᱮᱛᱟ ᱠᱚᱣᱟ? ᱛᱚᱵᱮ ᱚᱱᱮᱠᱴᱟ ᱢᱮᱥᱟᱜ ᱠᱟᱱᱟ ᱟᱨ ᱪᱮᱫ, ᱮᱱᱮᱡ ᱥᱮᱨᱮᱧ, ᱨᱚᱲ ᱠᱚᱫᱚ ᱦᱚᱭᱛᱳ ᱨᱟᱦᱟ ᱫᱷᱟᱨᱟ ᱠᱚ ᱠᱟᱹᱴᱤᱡ ᱡᱩᱫᱟᱹᱣᱟ᱾ ᱡᱩᱫᱟᱹᱣᱟ, ᱦᱮᱸ, ᱦᱮᱸ᱾ ᱛᱚᱵᱮ ᱩᱱᱠᱩᱣᱟᱜ ᱦᱚᱸ ᱵᱟᱦᱟ ᱢᱮᱱᱟᱜᱼᱟ, ᱩᱱᱠᱩᱣᱟᱜ ᱦᱚᱸ ᱥᱚᱨᱦᱟᱭ ᱢᱮᱱᱟᱜᱼᱟ᱾ ᱥᱚᱨᱦᱟᱭ ᱢᱮᱱᱟᱜᱼᱟ, ᱦᱮᱸ, ᱦᱮᱸ, ᱦᱮᱸ᱾ ᱩᱱᱠᱩᱣᱟᱜ ᱦᱚᱸ ᱫᱚᱝ ᱞᱟᱜᱽᱲᱮ ᱢᱮᱱᱟᱜᱼᱟ, ᱟᱪᱪᱷᱟ, ᱟᱪᱪᱷᱟ᱾ ᱡᱚᱛᱚ ᱜᱮ᱾ ᱛᱚᱵᱮ ᱠᱟᱹᱴᱤᱡ ᱨᱟᱦᱟ ᱠᱚ, ᱦᱮᱸ, ᱦᱮᱸ᱾ ᱟᱨ ᱨᱚᱲ ᱫᱚ ᱫᱚᱢᱮ ᱮᱠᱴᱟ ᱫᱚ ᱵᱟᱝ ᱡᱩᱫᱟᱹᱜ ᱠᱟᱱᱟ᱾ ᱟᱪᱪᱷᱟ, ᱱᱤᱝᱠᱟ ᱢᱮᱥᱟ ᱡᱚᱛᱚ ᱜᱮ ᱟᱵᱚ ᱞᱮᱠᱟ ᱜᱮ, ᱡᱚᱛᱚ ᱜᱮ ᱵᱩᱡᱽ ᱫᱟᱲᱮᱭᱟᱜ ᱦᱩᱭᱩᱜ ᱠᱟᱱᱟ ᱟᱨ ᱪᱮᱫ᱾ ᱟᱪᱪᱷᱟ, ᱟᱫᱚ ᱮᱡ ᱮ ᱠᱮᱨᱤᱭᱟᱨ ᱡᱚᱠᱷᱚᱱ ᱱᱚᱣᱟ ᱰᱟᱦᱟᱨᱮᱢ ᱞᱟᱦᱟ ᱤᱫᱤᱭᱮᱱ ᱛᱟᱵᱚᱱᱟ, ᱟᱫᱚ ᱱᱚᱣᱟ ᱨᱮ ᱛᱤᱱᱟᱹᱜ ᱥᱠᱳᱯ ᱮᱢ ᱧᱮᱞ ᱠᱮᱫᱟ ᱡᱤᱵᱚᱱ ᱠᱷᱟᱸᱰᱟᱣ ᱨᱮᱱᱟᱜ? ᱡᱤᱵᱚᱱ ᱠᱷᱟᱸᱰᱟᱣ ᱢᱮᱱ ᱛᱮᱫᱚ ᱱᱚᱜᱼᱚᱭ ᱢᱟᱱᱮ ᱯᱚᱭᱥᱟ ᱴᱟᱠᱟ ᱛᱮ ᱢᱤᱫᱴᱮᱱ ᱦᱚᱲ ᱱᱚᱣᱟ ᱨᱮᱦᱚᱸ ᱢᱟᱱᱮ ᱨᱳᱡᱽᱜᱟᱨ ᱢᱮᱱᱟᱜᱼᱟ, ᱱᱚᱣᱟ ᱨᱮᱦᱚᱸ ᱠᱮᱨᱤᱭᱟᱨ ᱵᱮᱱᱟᱜᱼᱟ᱾ ᱦᱮᱸ, ᱢᱮᱱᱟᱜᱼᱟ, ᱱᱚᱣᱟ ᱨᱮᱦᱚᱸ ᱠᱮᱨᱤᱭᱟᱨ ᱢᱮᱱᱟᱜᱼᱟ, ᱱᱚᱣᱟ ᱨᱮᱦᱚᱸ ᱨᱳᱡᱽᱜᱟᱨ ᱢᱮᱱᱟᱜᱼᱟ᱾ ᱦᱳᱭ, ᱦᱳᱭ, ᱦᱳᱭ᱾ ᱱᱚᱣᱟ ᱱᱟᱯᱟᱭ ᱛᱮ ᱫᱚᱦᱚ ᱫᱟᱲᱮᱭᱟᱜ ᱠᱷᱟᱱ, ᱦᱮᱸ, ᱦᱮᱸ, ᱦᱮᱸ᱾ ᱦᱚᱭᱛᱳ ᱵᱟᱧᱪᱟᱣ ᱦᱚᱸ ᱵᱷᱟᱹᱜᱤ ᱵᱷᱟᱵ ᱛᱮᱜᱮᱢ ᱵᱟᱧᱪᱟᱜᱼᱟ, ᱵᱷᱟᱹᱜᱤ ᱵᱷᱟᱵ ᱛᱮᱜᱮᱢ ᱢᱟᱱᱮ ᱧᱩᱛᱩᱢ ᱢᱟᱢ ᱧᱟᱢ ᱜᱮ, ᱴᱟᱠᱟ ᱯᱚᱭᱥᱟ ᱛᱮᱦᱚᱸᱢ ᱯᱮᱨᱮᱡ ᱫᱟᱲᱮᱭᱟᱜᱼᱟ᱾ ᱦᱮᱸ ᱜᱮ, ᱟᱫᱚ ᱱᱚᱣᱟ ᱠᱟᱛᱷᱟ ᱠᱷᱟᱨᱟᱯ ᱫᱚ ᱵᱟᱝᱟ, ᱵᱷᱟᱜᱮ ᱜᱮᱭᱟ᱾ ᱵᱷᱟᱜᱮ ᱜᱮᱭᱟ, ᱦᱳᱭ ᱜᱮ᱾ ᱟᱫᱚ ᱱᱤᱛ ᱢᱟ ᱟᱭᱢᱟ ᱦᱚᱲ ᱟᱢ ᱠᱚ ᱯᱷᱳᱞᱳᱭᱮᱫ ᱢᱮᱭᱟ, ᱢᱟᱱᱮ ᱟᱞᱮ ᱦᱚᱸ ᱠᱚᱞᱯᱚᱱᱟ ᱫᱤᱫᱤ ᱞᱮᱠᱟᱞᱮ ᱥᱮᱨᱮᱧᱟ, ᱥᱮ ᱟᱢᱟᱜ ᱥᱮᱨᱮᱧ ᱟᱭᱢᱟ ᱦᱚᱲ ᱠᱚ ᱥᱮᱨᱮᱧ ᱫᱟ᱾ ᱟᱫᱚ ᱡᱟᱦᱟᱸᱭ ᱠᱚ ᱯᱷᱳᱞᱳᱭᱮᱫ ᱢᱮᱭᱟ, ᱩᱱᱠᱩ ᱪᱮᱫ ᱮᱢ ᱢᱮᱛᱟ ᱠᱚᱣᱟ, ᱪᱤᱠᱟᱛᱮ ᱟᱢ ᱞᱮᱠᱟ ᱠᱚ ᱦᱩᱭᱩᱜᱼᱟ? ᱪᱮᱫ ᱠᱚ ᱪᱤᱠᱟᱭᱟ ᱛᱟᱦᱞᱮ ᱟᱢ ᱞᱮᱠᱟᱱ ᱡᱟᱭᱜᱟ ᱨᱮ ᱩᱱᱠᱩ ᱠᱚ ᱧᱟᱢᱟ? ᱦᱮᱸ, ᱮᱠᱷᱚᱱ ᱚᱱᱟ ᱫᱚ ᱤᱧ ᱯᱟᱦᱴᱟ ᱠᱷᱚᱱᱟᱜ ᱤᱧ ᱢᱮᱱᱟ᱾ ᱦᱮᱸ᱾ ᱮᱠᱷᱚᱱ ᱡᱟᱦᱟᱸ ᱫᱚ ᱦᱚᱭᱛᱳ ᱫᱤᱥᱚᱢ ᱫᱟᱬᱟᱱ ᱦᱩᱭᱩᱜ ᱠᱟᱱᱟ᱾ ᱦᱮᱸ, ᱦᱮᱸ᱾ ᱟᱵᱚ ᱥᱟᱱᱛᱟᱲ ᱫᱚ ᱯᱳᱭᱞᱳ ᱨᱮᱜᱮ ᱥᱟᱱᱛᱟᱲ ᱠᱟᱱᱟᱭ ᱢᱟᱱᱮ ᱫᱚᱝ, ᱞᱟᱜᱽᱲᱮ, ᱵᱟᱦᱟ, ᱥᱚᱨᱦᱟᱭ᱾ ᱦᱮᱸ, ᱰᱟᱱᱴᱟ, ᱜᱳᱞᱣᱟᱨ, ᱞᱩᱦᱨᱤ, ᱢᱟᱛᱣᱟᱨ, ᱟᱵᱚᱣᱟᱜ ᱠᱟᱞᱪᱟᱨ ᱥᱮ ᱞᱟᱠᱪᱟᱨ ᱮᱱᱮᱡ ᱥᱮᱨᱮᱧ᱾ ᱠᱚ ᱥᱚᱸᱜᱮ ᱠᱟᱛᱮᱫ ᱟᱨᱚ ᱦᱚᱭᱛᱳ ᱟᱨᱚ ᱟᱭᱢᱟ ᱟᱭᱢᱟ ᱦᱚᱭᱛᱳ ᱱᱤᱛᱚᱜ ᱫᱚ ᱡᱩᱜᱽ ᱥᱟᱶᱛᱮ ᱛᱟᱞ ᱠᱚ ᱢᱤᱞᱟᱹᱣ ᱫᱟ, ᱦᱚᱭᱛᱳ ᱟᱹᱰᱤ ᱜᱟᱱ ᱮᱱᱮᱡ ᱥᱮᱨᱮᱧ ᱠᱚᱦᱚᱸ ᱠᱚ ᱮᱱᱮᱡ ᱥᱮᱨᱮᱧ ᱫᱟ᱾ ᱛᱚᱵᱮ ᱡᱮᱢᱚᱱ ᱮᱱᱮᱡ ᱥᱮᱨᱮᱧ ᱫᱚ ᱢᱮᱱ ᱜᱟᱱᱚᱜᱼᱟ ᱱᱤᱭᱟᱹ ᱠᱚᱜᱮ ᱦᱩᱭᱩᱜ ᱠᱟᱱᱟ ᱛᱚ, ᱫᱚᱝ, ᱞᱟᱜᱽᱲᱮ, ᱵᱟᱦᱟ, ᱥᱚᱦᱨᱟᱭ᱾ ᱡᱟᱛᱮ ᱱᱚᱣᱟ ᱠᱚ ᱥᱮᱨᱮᱧ ᱜᱮ ᱦᱚᱭᱛᱳ ᱱᱤᱡᱮ ᱴᱷᱮᱱ ᱫᱚᱦᱚ ᱠᱟᱛᱮ ᱱᱟᱯᱟᱭ ᱧᱚᱜ ᱛᱮ ᱱᱚᱣᱟ ᱠᱚ ᱮᱱᱮᱡ ᱥᱮᱨᱮᱧ ᱡᱚᱛᱚᱱ ᱠᱟᱛᱮ, ᱥᱟᱡᱟᱣ ᱥᱟᱯᱲᱟᱣ ᱠᱟᱛᱮ ᱯᱟᱵᱽᱞᱤᱠ ᱴᱷᱮᱱ ᱤᱫᱤ ᱮᱵᱚᱝ ᱵᱷᱟᱹᱜᱤ ᱯᱨᱳᱜᱨᱟᱢ ᱥᱮ ᱵᱷᱟᱹᱜᱤ ᱟᱸᱡᱚᱢ ᱦᱚᱪᱚ ᱠᱚ᱾ ᱟᱸᱡᱚᱢ ᱦᱚᱪᱚ ᱠᱚ, ᱦᱮᱸ, ᱦᱮᱸ, ᱦᱮᱸ᱾ ᱛᱟᱦᱞᱮ ᱱᱟᱯᱟᱭᱚᱜᱼᱟ, ᱢᱟᱱᱮ, ᱦᱮᱸ ᱜᱮ᱾ ᱢᱤᱫᱴᱮᱱ ᱥᱮᱨᱮᱧ ᱥᱤᱠᱟᱹᱨᱤᱭᱟᱹ, ᱜᱟᱭᱱᱟᱦᱟᱨ, ᱜᱟᱭᱱᱟᱦᱟᱨᱤ ᱯᱚᱠᱠᱷᱚ ᱠᱷᱚᱱᱟᱜ ᱚᱱᱟ ᱛᱟᱦᱮᱱᱟ, ᱛᱚᱨᱚᱯ ᱠᱷᱚᱡ, ᱡᱮ ᱤᱧ ᱱᱚᱰᱮᱧ ᱪᱟᱞᱟᱜ ᱠᱟᱱᱟ, ᱥᱮᱨᱮᱧ ᱫᱚ ᱦᱟᱸᱜ ᱤᱱᱟᱹ ᱠᱚᱜᱮ ᱛᱟᱦᱮᱱᱟ᱾ ᱤᱱᱟᱹ ᱠᱚᱜᱮ ᱛᱟᱦᱮᱱᱟ, ᱦᱮᱸ, ᱦᱮᱸ᱾ ᱦᱮᱸ ᱜᱮ᱾ ᱠᱟᱹᱴᱤᱡ ᱵᱷᱟᱹᱜᱤ ᱧᱚᱜ ᱤᱧ ᱥᱮᱨᱮᱧᱟ᱾ ᱥᱮᱨᱮᱧᱟ, ᱦᱮᱸ, ᱦᱮᱸ᱾ ᱟᱫᱚ ᱟᱢ ᱢᱟ, ᱢᱟᱱᱮ, ᱟᱵᱚ ᱥᱟᱱᱛᱟᱲ ᱥᱟᱶᱛᱮ ᱵᱟᱝᱞᱟ ᱠᱚᱦᱚᱸ, ᱡᱷᱩᱢᱟᱹᱨ ᱠᱚᱦᱚᱸ ᱟᱹᱰᱤ ᱟᱸᱴᱮᱢ ᱥᱮᱨᱮᱧ ᱠᱟᱫ ᱛᱟᱵᱚᱱᱟ᱾ ᱟᱫᱚ ᱱᱚᱣᱟ ᱡᱤ ᱵᱟᱝᱞᱟ ᱠᱚᱨᱮ ᱠᱚ ᱱᱮᱣᱛᱟ ᱟᱠᱟᱫ ᱢᱮᱭᱟ, ᱥᱟᱨᱮᱜᱟᱢᱟᱯᱟ ᱯᱨᱳᱜᱨᱟᱢ ᱨᱮ, ᱦᱮᱸ᱾ ᱟᱫᱚ ᱪᱮᱫ ᱞᱮᱠᱟᱢ ᱟᱹᱭᱠᱟᱹᱣ ᱞᱮᱫᱟ ᱩᱱ ᱥᱚᱢᱚᱭ ᱱᱚᱣᱟ ᱠᱚ ᱯᱨᱳᱜᱨᱟᱢ ᱨᱮ? ᱡᱤ ᱵᱟᱝᱞᱟ ᱡᱚᱠᱷᱚᱱ ᱥᱮᱱ ᱦᱩᱭ ᱞᱮᱱᱟ, ᱦᱮᱸ, ᱦᱮᱸ᱾ ᱢᱟᱱᱮ ᱥᱟᱹᱨᱤᱜᱮ ᱟᱨ ᱪᱮᱫ ᱚᱠᱟ ᱞᱮᱠᱟᱧ ᱵᱩᱡᱷᱟᱹᱣ ᱞᱮᱜᱼᱟ, ᱦᱮᱸ᱾ ᱴᱷᱤᱠ ᱠᱟᱛᱷᱟ ᱛᱮᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱢᱟᱱᱮ ᱱᱚᱝᱠᱟᱧ ᱵᱩᱡᱷᱟᱹᱣ ᱞᱮᱜᱼᱟ, ᱦᱮᱸ, ᱦᱮᱸ, ᱦᱮᱸ᱾ ᱪᱮᱫ ᱡᱚᱜᱚᱛ ᱨᱤᱧ ᱦᱮᱡ ᱠᱟᱱᱟ ᱟᱨ ᱪᱮᱫ᱾ ᱚᱸᱰᱮ ᱢᱟ ᱡᱤ ᱵᱟᱝᱞᱟ ᱨᱮᱢᱟ ᱚᱸᱰᱮ ᱢᱟ ᱠᱳᱱᱳ ᱥᱟᱱᱛᱟᱲᱟᱜ ᱨᱚᱲ, ᱮᱱᱮᱡ ᱥᱮᱨᱮᱧ, ᱨᱚᱲ ᱟᱲᱟᱝ ᱪᱮᱫ ᱜᱮ ᱵᱟᱹᱱᱩᱜ ᱟᱠᱟᱫᱟ᱾ ᱚᱸᱰᱮ ᱥᱮᱨᱮᱧ ᱞᱟᱜᱟᱜᱼᱟ ᱡᱷᱩᱢᱩᱨ᱾ ᱦᱳᱭ, ᱦᱳᱭ᱾ ᱛᱚ ᱤᱧ ᱫᱚ ᱦᱟᱸᱜ ᱤᱱᱠᱟᱹ ᱫᱚ ᱟᱨ ᱪᱮᱫ ᱡᱮ ᱫᱚᱢᱮ ᱡᱷᱩᱢᱩᱨ ᱠᱚᱧ ᱠᱮᱥᱮᱴ ᱠᱟᱫᱟ ᱥᱮ ᱡᱷᱩᱢᱩᱨᱤᱧ ᱥᱮᱨᱮᱧᱟ, ᱦᱮᱸ, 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 ᱦᱮᱸ᱾ ᱚᱱᱠᱟ ᱫᱚ ᱵᱟᱝ, ᱡᱟᱭᱦᱳᱠ ᱚᱠᱟ ᱞᱮᱠᱟ ᱠᱟᱛᱮ ᱠᱚ ᱠᱩᱥᱤᱭᱟᱜ ᱛᱟᱦᱮᱱ ᱛᱮ ᱤᱧ ᱚᱸᱰᱮ ᱠᱚ ᱦᱚᱦᱚ ᱟᱹᱫᱤᱧ ᱛᱟᱦᱮᱸᱫ, ᱱᱮᱣᱛᱟ ᱟᱹᱜᱩ ᱞᱤᱫᱤᱧᱟ ᱠᱚ᱾ ᱦᱮᱸ, ᱦᱮᱸ᱾ ᱟᱫᱚ ᱛᱟᱦᱞᱮ ᱪᱟᱞᱟᱣ ᱦᱩᱭ ᱞᱮᱱᱟ, ᱦᱮᱸ᱾ ᱟᱫᱚ ᱚᱱᱟ ᱥᱮᱨᱮᱧ ᱟᱸᱡᱚᱢ ᱥᱟᱱᱟ ᱠᱟᱱᱟ ᱢᱤᱫᱴᱟᱝ, ᱢᱟᱱᱮ ᱡᱷᱩᱢᱩᱨ ᱨᱟᱦᱟᱛᱮ, ᱵᱟᱝᱞᱟ ᱨᱟᱦᱟᱛᱮ᱾ ᱡᱷᱩᱢᱩᱨ ᱨᱟᱦᱟᱛᱮ ᱵᱟᱨ ᱫᱷᱟᱣ ᱤᱧ ᱥᱮᱱ ᱞᱮᱱᱟ᱾ ᱦᱮᱸ, ᱦᱮᱸ, ᱦᱮᱸ᱾ ᱛᱟᱦᱞᱮ ᱡᱟᱦᱟᱸ ᱯᱳᱭᱞᱳ ᱵᱟᱨᱤᱧ ᱥᱮᱱ ᱞᱮᱱ, ᱟᱪᱪᱷᱟ, ᱦᱮᱸ᱾ ᱚᱱᱟ ᱜᱮ ᱦᱟᱸᱜ ᱤᱧ ᱞᱟᱹᱭᱮᱫᱼᱟ᱾ ᱦᱮᱸ, ᱦᱮᱸ᱾ ᱜᱷᱩᱴ ᱜᱷᱩᱴᱟ ᱟᱸᱫᱷᱟᱨᱟᱛᱮ ᱮᱜᱳ ᱵᱟᱲᱤ ᱫᱤᱜᱮ ᱡᱟᱛᱮ ᱡᱟᱛᱮ ᱟᱢᱤ ᱵᱟᱡᱷᱟᱧ ᱜᱮᱞᱤ ᱥᱟᱣᱟ ᱠᱩᱞᱮ ᱨᱮ ᱡᱷᱩᱲᱮ, ᱵᱟᱡᱷᱟᱧ ᱜᱮᱞᱤ ᱥᱟᱣᱟ ᱠᱩᱞᱮ ᱨᱮ ᱡᱷᱩᱲᱮ, ᱥᱟᱣᱟ ᱠᱩᱞᱮ, ᱥᱟᱣᱟ ᱠᱩᱞᱮ ᱥᱟᱹᱲᱤ ᱞᱮᱱᱟ ᱥᱟᱲᱮ᱾ ᱜᱷᱩᱴᱜᱷᱩᱴᱟ ᱟᱸᱫᱷᱟᱨᱟ ᱛᱮ ᱮᱜᱳ ᱵᱷᱟᱲᱤ ᱫᱤᱜᱮ ᱡᱟᱛᱮ ᱡᱟᱛᱮ ᱟᱢᱤ ᱵᱟᱡᱷᱟᱧ ᱜᱮᱞᱤ ᱥᱟᱣᱟ ᱠᱩᱞᱮᱨ ᱡᱷᱩᱲᱮ, ᱵᱟᱡᱷᱟᱧ ᱜᱮᱞᱤ ᱥᱟᱣᱟ ᱠᱩᱞᱮᱨ ᱡᱷᱩᱲᱮ, ᱥᱟᱣᱟ ᱠᱩᱞᱮ ᱥᱟᱹᱲᱤ ᱞᱮᱱᱟ ᱪᱷᱟᱲᱮ, ᱵᱟᱡᱷᱟᱧ ᱜᱮᱞᱤ ᱥᱟᱣᱟ ᱠᱩᱞᱮᱨ ᱡᱷᱩᱲᱮ, ᱵᱟᱡᱷᱟᱧ ᱜᱮᱞᱤ ᱥᱟᱣᱟ ᱠᱩᱞᱮᱨ ᱡᱷᱩᱲᱮ, ᱥᱟᱣᱟ ᱠᱩᱞᱮ ᱥᱟᱹᱲᱤ ᱞᱮᱱᱟ ᱪᱷᱟᱲᱮ᱾ ᱟᱹᱰᱤ ᱜᱮ ᱥᱚᱨᱚᱥ ᱫᱤᱫᱤ, ᱟᱹᱰᱤ ᱜᱮ ᱱᱟᱯᱟᱭ᱾ ᱦᱮᱸ, ᱟᱹᱰᱤ ᱢᱚᱡᱽ᱾ ᱦᱮᱸ ᱫᱤᱫᱤ, ᱟᱫᱚ ᱮᱴᱟᱜ ᱠᱚᱣᱟᱜ ᱡᱟᱦᱟᱸ ᱜᱮ ᱢᱮᱱᱟᱜ ᱛᱟᱠᱚ, ᱟᱠᱚᱣᱟᱜ ᱠᱟᱞᱟ ᱥᱚᱝᱥᱠᱨᱤᱛᱤ ᱩᱱᱟᱹᱜ ᱠᱚ ᱰᱮᱵᱷᱞᱚᱯ ᱫᱟ, ᱛᱟᱦᱚᱞᱮ ᱟᱵᱚ ᱱᱤᱭᱟᱹ ᱡᱩᱜᱽ ᱨᱮ ᱚᱱᱠᱟ ᱪᱮᱠᱟ ᱞᱮᱠᱟ ᱛᱮᱵᱚᱱ ᱰᱮᱵᱷᱞᱚᱯ ᱤᱫᱤᱭᱟ? ᱦᱳᱭ, ᱚᱱᱟ ᱢᱟ ᱦᱟᱸᱜ ᱱᱤᱛᱚᱜ ᱚᱱᱟ ᱫᱚ ᱧᱮᱞᱚᱜᱚᱜ ᱠᱟᱱᱟ᱾ ᱱᱤᱛᱚᱜ ᱡᱮᱢᱚᱱ ᱦᱚᱭᱛᱳ ᱢᱤᱫᱴᱮᱱ ᱜᱟᱭᱱᱟᱦᱟᱨ ᱥᱮ ᱢᱤᱫᱴᱮᱱ ᱱᱟᱯᱟᱭ ᱢᱟᱹᱫᱟᱹᱲᱤᱭᱟᱹ, ᱱᱩᱭ ᱯᱮᱪᱷᱟᱱ ᱨᱮ ᱡᱮᱢᱚᱱ ᱢᱤᱰᱤᱭᱟ ᱟᱹᱰᱤ ᱡᱳᱨ ᱜᱮ ᱞᱟᱹᱠᱛᱤ ᱢᱮᱱᱟᱜᱼᱟ᱾ ᱟᱨ ᱱᱤᱛᱚᱜ ᱫᱚ ᱡᱟᱹᱱᱤᱡ ᱠᱷᱟᱱ ᱵᱚᱱ ᱫᱟᱲᱮᱭᱟᱜᱼᱟ᱾ ᱟᱵᱚ ᱫᱚ ᱱᱤᱛᱚᱜ ᱫᱚ ᱥᱤᱠᱷᱱᱟᱹᱛ ᱡᱩᱜᱽ, ᱟᱵᱚ ᱦᱚᱸ ᱚᱞᱚᱜ ᱯᱟᱲᱦᱟᱜ ᱛᱮᱫᱚ ᱵᱟᱵᱚᱱ ᱠᱚᱢᱟ᱾ ᱠᱚᱢᱟ, ᱦᱮᱸ, ᱦᱮᱸ᱾ ᱥᱮ ᱱᱤᱛᱚᱜᱟᱜ ᱡᱩᱜᱽ ᱨᱮ ᱱᱤᱛᱚᱜ ᱫᱚ ᱡᱚᱛᱚ ᱦᱚᱲᱟᱜ ᱜᱮ ᱢᱤᱫᱴᱮᱱ ᱱᱚᱝᱠᱟᱱ ᱢᱤᱫᱴᱮᱱ ᱜᱚᱲᱚ ᱥᱮ ᱱᱚᱝᱠᱟᱱ ᱢᱤᱫᱴᱮᱱ ᱥᱟᱯᱳᱨᱴᱤᱝ ᱵᱚᱱ ᱮᱢ ᱫᱟᱲᱮᱭᱟᱜᱼᱟ᱾ ᱛᱚ ᱠᱳᱱᱳ ᱜᱟᱭᱱᱟᱦᱟᱨ ᱥᱮ ᱠᱳᱱᱳ ᱚᱱᱠᱟᱱᱤᱡ ᱛᱤᱨᱭᱳ ᱚᱨᱚᱝ ᱥᱮ ᱠᱳᱱᱳ ᱢᱟᱹᱫᱟᱹᱲᱤᱭᱟᱹ ᱡᱩᱫᱤ ᱱᱚᱜᱼᱚ ᱱᱚᱝᱠᱟᱱ ᱜᱚᱲᱚ ᱥᱚᱯᱚᱦᱚᱫ, ᱱᱚᱝᱠᱟᱱ ᱥᱟᱯᱳᱨᱴ ᱦᱚᱭᱛᱳᱭ ᱧᱟᱢᱟ, ᱛᱟᱦᱚᱞᱮ ᱠᱷᱟᱱ ᱜᱮ ᱟᱨ ᱪᱮᱫ ᱩᱱᱤ ᱵᱚᱱ ᱞᱟᱦᱟ ᱤᱫᱤ ᱫᱟᱲᱮᱭᱟᱭᱟ᱾ ᱟᱪᱪᱷᱟ ᱫᱤᱫᱤ, ᱱᱚᱰᱮ ᱟᱢ ᱢᱤᱫᱴᱤᱡ ᱠᱩᱞᱤ ᱨᱮᱭᱟᱜ ᱠᱟᱛᱷᱟ ᱠᱟᱱᱟ, ᱦᱮᱸ᱾ ᱟᱢ ᱢᱟᱛᱚ ᱦᱟᱸᱜ ᱥᱮᱨᱮᱧᱮᱫ ᱛᱟᱵᱚᱱᱟᱢ, ᱛᱟᱦᱞᱮ ᱩᱱᱠᱩ ᱠᱚ ᱪᱮᱫ ᱞᱮᱠᱟ ᱠᱟᱛᱮᱢ ᱥᱟᱨᱦᱟᱣ ᱠᱚᱣᱟ ᱡᱟᱦᱟᱸᱭ ᱫᱚ ᱟᱢ ᱛᱟᱭᱚᱢ ᱨᱮᱠᱚ ᱛᱟᱦᱮᱱᱟᱠᱚ, ᱡᱟᱦᱟᱸᱭ ᱨᱩᱨᱩ ᱠᱚ ᱥᱮ ᱟᱨᱚ ᱢᱮᱱᱟᱜ ᱠᱚᱣᱟ ᱱᱚᱝᱠᱟ ᱜᱮ ᱵᱟᱫᱽᱫᱚᱠᱟᱨ ᱡᱟᱦᱟᱸᱭ ᱵᱚᱱ ᱢᱮᱛᱟᱣ ᱠᱟᱱᱟ, ᱡᱟᱦᱟᱸᱭ ᱠᱚᱠᱚ ᱨᱩᱭ ᱫᱟᱠᱚ, ᱩᱱᱠᱩ ᱠᱚ ᱥᱮ ᱯᱚᱨᱤᱪᱟᱞᱚᱱᱟᱭ ᱫᱟᱠᱚ ᱱᱩᱠᱩ ᱦᱟᱸᱜ ᱥᱴᱮᱡᱽ ᱪᱮᱛᱟᱱ ᱨᱮ, ᱩᱱᱠᱩ ᱠᱚ ᱵᱟᱠᱷᱨᱟ ᱛᱮ ᱩᱱᱠᱩ ᱦᱚᱸᱛᱚ ᱟᱹᱰᱤ ᱡᱳᱨ ᱜᱮ ᱱᱚᱣᱟ ᱨᱮ ᱜᱚᱲᱚ ᱥᱚᱯᱚᱦᱚᱫ ᱫᱚᱨᱠᱟᱨ, ᱵᱟᱠᱷᱟᱡ ᱫᱚ ᱚᱱᱟ ᱫᱚ ᱵᱟᱝ ᱠᱚᱢᱯᱞᱤᱴᱚᱜᱼᱟ᱾ ᱡᱟᱦᱟᱸ ᱞᱮᱠᱟ ᱠᱟᱛᱷᱟ ᱱᱤᱛᱚᱜ ᱵᱚᱱ ᱟᱞᱳᱪᱚᱱᱟᱭᱮᱫ ᱛᱟᱦᱮᱸᱫ, ᱩᱱᱠᱩ ᱠᱚ ᱵᱟᱠᱷᱨᱟ ᱵᱟᱨᱭᱟ ᱜᱟᱱ ᱠᱟᱛᱷᱟ᱾ ᱩᱱᱠᱩ ᱢᱟᱛᱚ ᱥᱚᱵ ᱥᱚᱢᱚᱭ ᱛᱟᱭᱚᱢ ᱨᱮᱜᱮ, ᱟᱢ ᱢᱟᱛᱚ ᱞᱟᱦᱟᱨᱮᱢ ᱧᱮᱞ ᱧᱟᱢᱚᱜᱼᱟ, ᱥᱮ ᱟᱨᱚ ᱡᱟᱦᱟᱸᱭ ᱠᱚᱠᱚ ᱮᱱᱮᱡ ᱫᱟᱠᱚ ᱦᱟᱸᱜ, ᱵᱤᱴᱤ ᱛᱟᱠᱚ ᱥᱮ ᱵᱟᱹᱵᱩ ᱛᱟᱠᱚ, ᱩᱱᱠᱩ ᱢᱟᱛᱚ ᱠᱚ ᱧᱮᱞ ᱧᱟᱢᱚᱜᱼᱟ, ᱱᱩᱠᱩ ᱢᱟᱛᱚ ᱠᱚ ᱫᱟᱱᱟᱝᱚᱜ ᱠᱟᱱᱟ ᱠᱚ᱾ ᱩᱱᱠᱩᱣᱟᱜ ᱠᱟᱛᱷᱟ ᱤᱧ ᱯᱟᱦᱴᱟ ᱠᱷᱚᱱᱟᱜ ᱫᱚ ᱱᱤᱭᱟᱹᱜᱤᱧ ᱞᱟᱹᱭᱟ, ᱮᱠᱷᱚᱱ ᱩᱱᱠᱩ ᱠᱚᱫᱚ ᱟᱹᱰᱤ, ᱱᱚᱜᱼᱚᱭ ᱡᱮ ᱛᱮᱦᱮᱧ ᱱᱚᱜᱼᱚ ᱱᱟ ᱠᱚ ᱮᱱᱮᱡ ᱥᱮᱨᱮᱧ ᱠᱚ ᱪᱚᱨᱪᱟᱭᱮᱜᱼᱟ ᱥᱮ ᱱᱚᱣᱟ ᱠᱚ ᱪᱮᱥᱴᱟᱭᱮᱜᱼᱟ, ᱱᱚᱣᱟ ᱨᱮᱫᱚ ᱡᱟᱛᱮ ᱟᱨ ᱟᱠᱚᱣᱟᱜ ᱯᱨᱚᱛᱤᱵᱷᱟ ᱡᱟᱛᱮ ᱟᱨᱚ ᱞᱟᱦᱟ ᱪᱟᱞᱟᱜ, ᱱᱚᱣᱟ ᱞᱟᱹᱜᱤᱫ ᱜᱚᱲᱚ ᱫᱚ ᱤᱧ ᱫᱚ ᱥᱟᱨᱟ ᱜᱷᱟᱹᱲᱤᱡ ᱜᱮ᱾ ᱤᱧ ᱯᱟᱦᱴᱟ ᱠᱷᱚᱱᱟᱜ ᱫᱚ ᱱᱤᱭᱟᱹᱜᱤᱧ ᱞᱟᱹᱭᱟ, ᱦᱳᱭᱛᱳ ᱡᱟᱦᱟᱸ ᱡᱩᱫᱤ ᱤᱧᱤᱧ ᱵᱟᱲᱟᱭᱟ, ᱡᱮᱢᱚᱱ ᱟᱵᱚᱣᱟᱜ ᱢᱮᱱᱟᱜ ᱟᱠᱟᱫᱟ ᱦᱳᱭᱛᱳ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱜᱳᱞᱣᱟᱨ ᱡᱩᱫᱤ ᱠᱚ ᱢᱤᱛᱟᱹᱧᱟ, ᱥᱮ ᱢᱤᱫᱴᱮᱱ ᱦᱩᱰᱤᱧ ᱜᱤᱫᱽᱨᱟᱹ ᱜᱮ ᱡᱩᱫᱤ ᱢᱮᱱᱟ, "ᱫᱤᱫᱤ ᱟᱢ ᱴᱷᱮᱱ ᱥᱮᱬᱟᱭᱟ", ᱥᱮ ᱡᱟᱦᱟᱸᱭ ᱜᱮ ᱡᱩᱫᱤ ᱢᱤᱛᱟᱹᱧᱟᱭ, "ᱠᱟᱹᱴᱤᱡ ᱟᱢ ᱴᱷᱮᱱᱤᱧ ᱥᱮᱬᱟᱭᱟ ᱥᱮ ᱜᱚᱲᱚᱣᱟᱹᱧ ᱢᱮ", ᱱᱚᱣᱟ ᱞᱟᱹᱜᱤᱫ ᱱᱤᱭᱟᱹᱜᱤᱧ ᱮᱢ ᱫᱟᱲᱮᱭᱟᱜᱼᱟ ᱟᱨ ᱪᱮᱫ᱾ ᱟᱹᱰᱤ ᱱᱟᱯᱟᱭ ᱠᱟᱛᱷᱟ᱾ ᱥᱟᱹᱨᱤᱜᱮ ᱡᱟᱦᱟᱸ ᱞᱮᱠᱟ ᱫᱤᱫᱤ ᱞᱟᱹᱭ ᱮᱫᱟᱭ, ᱩᱱᱠᱩ ᱫᱚ ᱢᱤᱫ ᱫᱷᱟᱨᱮ ᱛᱮᱵᱚᱱ ᱞᱟᱹᱭ ᱫᱟ ᱯᱤᱞᱟᱨ ᱠᱟᱱᱟ ᱠᱚ᱾ ᱦᱮᱸ, ᱩᱱᱠᱩ ᱠᱚ ᱯᱤᱞᱟᱨ ᱠᱟᱱᱟ ᱠᱚ, ᱩᱱᱠᱩ ᱠᱚ ᱵᱟᱝ ᱠᱚ ᱛᱟᱦᱮᱸ ᱞᱮᱱᱠᱷᱟᱱ ᱞᱟᱦᱟ ᱫᱷᱟᱨᱮ ᱫᱚ ᱮᱠᱫᱚᱢ ᱜᱮ ᱢᱩᱥᱠᱤᱞ ᱜᱮᱭᱟ᱾ ᱯᱤᱞᱟᱨ ᱦᱚᱧ ᱞᱟᱹᱭ ᱠᱮᱫ ᱛᱟᱵᱚᱱᱟ ᱥᱮ ᱟᱲᱮ ᱵᱚᱱ ᱞᱟᱹᱭᱟᱵᱚᱱ, ᱩᱱᱠᱩ ᱜᱮ ᱟᱥᱚᱞ ᱠᱟᱱᱟ ᱠᱚ᱾ ᱟᱨ ᱥᱟᱶᱛᱮ ᱡᱚᱛᱚ ᱦᱚᱲ ᱜᱮ ᱟᱥᱚᱞ ᱠᱟᱱᱟ ᱠᱚ, ᱢᱮᱱᱠᱷᱟᱱ ᱩᱱᱠᱩ ᱮᱠᱟᱱᱛᱚ ᱞᱟᱹᱠᱛᱤ ᱠᱟᱱᱟ, ᱛᱚᱵᱮ ᱜᱮ ᱢᱤᱫᱴᱮᱡ ᱢᱟᱱᱮ ᱥᱮᱨᱮᱧ ᱡᱟᱦᱟᱸᱭ ᱥᱮᱨᱮᱧᱟᱭ ᱩᱱᱤᱭᱟᱜ ᱥᱚᱢᱯᱩᱨᱱᱚᱛᱟ ᱢᱮᱱᱟᱜ ᱛᱟᱭᱟ᱾ ᱛᱟᱦᱚᱞᱮ ᱫᱤᱫᱤ ᱱᱚᱣᱟ ᱩᱱᱠᱩ ᱠᱚ, ᱟᱪᱪᱷᱟ, ᱱᱤᱛᱚᱜ ᱟᱵᱚ ᱟᱹᱰᱤ ᱢᱚᱡᱽ ᱠᱟᱛᱷᱟ ᱨᱮᱵᱚᱱ ᱦᱮᱡ ᱟᱠᱟᱱᱟ ᱵᱚᱱ ᱜᱟᱞᱢᱟᱨᱟᱣ ᱜᱟᱞᱢᱟᱨᱟᱣ ᱛᱮ᱾ ᱱᱤᱛᱚᱜ ᱱᱚᱣᱟ ᱠᱚᱨᱮᱱ ᱡᱟᱦᱟᱸ ᱥᱠᱩᱞ ᱞᱮᱠᱟᱛᱮ ᱮᱴᱟᱜ ᱠᱚᱣᱟᱜ ᱫᱚ ᱢᱮᱱᱟᱜ ᱛᱟᱠᱚᱣᱟ ᱟᱭᱢᱟ ᱥᱠᱩᱞ, ᱫᱤᱠᱩ ᱠᱚᱣᱟᱜ, ᱫᱤᱠᱩ ᱜᱮ ᱠᱟᱛᱷᱟ ᱫᱚᱵᱚᱱ ᱨᱚᱲ ᱛᱟᱵᱚᱱᱟ, ᱠᱤᱱᱛᱩ ᱟᱵᱚ ᱥᱟᱱᱛᱟᱲ ᱠᱚᱣᱟᱜ ᱚᱱᱠᱟ ᱞᱮᱠᱟ ᱥᱤᱠᱷᱱᱟᱹᱛ ᱡᱟᱭᱜᱟ ᱡᱟᱦᱟᱸ ᱵᱚᱱ ᱞᱟᱹᱭ ᱫᱟᱵᱚᱱ, ᱱᱚᱣᱟ ᱤᱱᱥᱴᱨᱩᱢᱮᱱᱴ ᱵᱚᱱ ᱞᱟᱹᱭ ᱥᱮ ᱱᱚᱣᱟ ᱥᱮᱨᱮᱧ ᱨᱮᱭᱟᱝ ᱵᱚᱱ ᱞᱟᱹᱭ, ᱚᱱᱠᱟᱱᱟᱜ ᱤᱱᱥᱴᱤᱴᱤᱭᱩᱴ ᱠᱚᱫᱚ ᱦᱟᱸᱜ ᱵᱟᱝ ᱧᱮᱞ ᱧᱟᱢ ᱟᱠᱟᱱᱟ᱾ ᱦᱳᱭ, ᱵᱟᱝ ᱧᱮᱞ ᱠᱟᱱᱟ᱾ ᱟᱫᱚ ᱞᱟᱦᱟ ᱥᱮᱫ ᱛᱟᱲᱟᱢ ᱰᱟᱦᱟᱨ ᱪᱟᱞᱟᱜ ᱞᱟᱹᱜᱤᱫ ᱱᱟᱦᱟᱜ ᱠᱚ ᱞᱟᱹᱜᱤᱫ ᱱᱚᱣᱟ ᱠᱚᱫᱚ ᱮᱠᱟᱞ ᱩᱱᱠᱩ ᱪᱮᱫ ᱞᱮᱠᱟ ᱠᱟᱛᱮ ᱠᱚ ᱛᱟᱲᱟᱢ ᱰᱟᱦᱟᱨ ᱛᱮᱠᱚ ᱪᱟᱞᱟᱜ ᱟᱠᱚ, ᱢᱟᱱᱮ ᱚᱠᱟ ᱨᱮᱠᱚ ᱡᱳᱜᱟᱡᱳᱜᱟ, ᱚᱠᱚᱭ ᱴᱷᱮᱡ ᱠᱚ ᱡᱳᱜᱟᱡᱳᱜ ᱟᱠᱚ, ᱩᱱᱠᱩ ᱦᱚᱸ ᱛᱚ ᱨᱩᱨᱩ ᱠᱚᱦᱚᱸ ᱡᱮᱢᱚᱱ ᱡᱟᱦᱟᱸ ᱞᱮᱠᱟ ᱚᱨᱜᱟᱱ ᱵᱚᱱ ᱞᱟᱹᱭᱟᱵᱚᱱ ᱥᱮ ᱠᱤᱵᱳᱨᱰ ᱵᱚᱱ ᱞᱟᱹᱭᱟ, ᱩᱱᱠᱩ ᱦᱚᱸ, ᱦᱮᱸ, ᱡᱮᱢᱚᱱ ᱥᱮᱨᱮᱧ ᱦᱚᱸ ᱤᱱᱥᱴᱤᱴᱤᱭᱩᱴ ᱵᱟᱹᱱᱩᱜᱼᱟ᱾ ᱱᱮᱛᱟᱨ ᱮᱴᱟᱜ ᱠᱚᱫᱚ ᱥᱚᱸᱜᱮ ᱥᱚᱸᱜᱮ ᱛᱮ ᱤᱱᱴᱟᱨᱱᱮᱴ ᱡᱟᱢᱟᱱᱟ ᱠᱟᱱ ᱛᱟᱵᱚᱱᱟ, ᱥᱚᱸᱜᱮ ᱥᱚᱸᱜᱮ ᱛᱮ ᱤᱱᱴᱟᱨᱱᱮᱴ ᱛᱮ ᱤᱭᱟᱹ ᱠᱮᱫᱟ, ᱯᱷᱟᱞᱱᱟ ᱤᱱᱥᱴᱤᱴᱤᱭᱩᱴ ᱢᱮᱱᱟᱜᱼᱟ, ᱯᱷᱟᱞᱱᱟ ᱡᱟᱭᱜᱟ ᱨᱮ ᱥᱮᱱ ᱠᱟᱛᱮ ᱵᱷᱚᱨᱛᱤ ᱞᱮᱱᱠᱷᱟᱱᱤᱧ ᱠᱤᱪᱷᱩ ᱫᱚ ᱦᱟᱸᱜ ᱤᱧ ᱥᱮᱬᱟᱭ ᱜᱮᱭᱟ᱾ ᱢᱮᱱᱠᱷᱟᱱ ᱟᱵᱚᱣᱟᱜ ᱫᱚ ᱚᱱᱠᱟ ᱱᱤᱛᱚᱜ ᱦᱚᱸ ᱵᱟᱹᱱᱩᱜᱼᱟ ᱚᱱᱟ᱾ ᱛᱟᱦᱞᱮ ᱩᱱᱠᱩ ᱠᱚ ᱞᱟᱹᱜᱤᱫ ᱩᱱᱠᱩ ᱠᱚ ᱪᱮᱫ ᱞᱮᱠᱟ ᱠᱟᱛᱮ ᱪᱮᱫ ᱫᱟᱲᱮᱭᱟᱜᱼᱟ ᱠᱚ ᱡᱚᱛᱚ ᱫᱷᱟᱨᱮ ᱜᱮ? ᱦᱳᱭ, ᱟᱫᱚ ᱟᱯᱱᱟᱨᱟᱜ ᱦᱚᱭᱛᱳ ᱚᱱᱠᱟ ᱩᱭᱦᱟᱹᱨ ᱢᱮᱱᱟᱜᱼᱟ, ᱡᱩᱫᱤ ᱡᱟᱦᱟᱱᱟᱜ ᱦᱚᱭᱛᱳ ᱡᱟᱦᱟᱸ ᱥᱮᱱ ᱠᱷᱚᱱᱟᱜ ᱜᱚᱲᱚ ᱧᱟᱢᱚᱜᱼᱟ ᱥᱮ ᱦᱟᱯᱮᱱ ᱫᱤᱱ ᱩᱭᱦᱟᱹᱨ ᱟᱹᱰᱤ ᱡᱳᱨ ᱢᱮᱱᱟᱜᱼᱟ, ᱡᱩᱫᱤ ᱤᱧ ᱯᱟᱦᱴᱟ ᱠᱷᱚᱱᱟᱜ ᱱᱚᱝᱠᱟᱱᱟᱜ ᱢᱤᱫᱴᱮᱱ ᱠᱳᱱᱳ ᱥᱠᱩᱞ ᱥᱮ ᱠᱳᱱᱳ ᱱᱚᱝᱠᱟ ᱜᱤᱫᱽᱨᱟᱹ ᱮᱱᱮᱡ ᱥᱮᱨᱮᱧ ᱤᱧ ᱯᱟᱦᱴᱟ ᱠᱷᱚᱱᱟᱜ ᱦᱚᱭᱛᱳ ᱥᱮᱨᱮᱧᱟᱹᱧ, ᱡᱩᱫᱤᱧ ᱥᱮᱬᱟ ᱫᱟᱲᱮᱭᱟᱠᱚᱣᱟ, ᱛᱟᱦᱚᱞᱮ ᱟᱹᱰᱤ ᱵᱷᱟᱜᱮᱜᱼᱟ᱾ ᱛᱚᱵᱮ ᱚᱱᱟ ᱫᱚ ᱠᱩᱠᱢᱩ ᱟᱨ ᱪᱮᱫ, ᱛᱚᱵᱮ ᱛᱤᱱᱟᱹᱜ ᱜᱟᱱ ᱥᱟᱹᱨᱤᱜᱼᱟ? ᱢᱮᱱᱠᱷᱟᱱ ᱠᱟᱛᱷᱟ ᱫᱚ ᱥᱟᱹᱨᱤ ᱜᱮ ᱥᱟᱹᱨᱤ ᱠᱟᱱᱟ, ᱦᱳᱭ, ᱦᱳᱭ᱾ ᱚᱵᱷᱟᱵ ᱫᱚ ᱢᱮᱱᱟᱜ ᱜᱮ ᱛᱟᱵᱚᱱᱟ᱾ ᱢᱮᱱᱟᱜ᱾ ᱫᱤᱫᱤ ᱴᱷᱮᱱ ᱱᱚᱣᱟ ᱠᱟᱛᱷᱟ ᱵᱚᱱ ᱟᱸᱡᱚᱢ ᱠᱮᱫᱟ, ᱟᱹᱰᱤ ᱫᱟᱢᱟᱱ ᱠᱟᱛᱷᱟ, ᱟᱭᱟᱜ ᱢᱚᱱᱮ ᱨᱮᱭᱟᱜ ᱠᱟᱛᱷᱟ ᱛᱮᱦᱮᱧ ᱩᱠᱩ ᱫᱟᱱᱟᱝ ᱠᱟᱛᱷᱟᱭ ᱥᱚᱫᱚᱨᱟᱫ ᱵᱚᱱᱟᱭ ᱡᱮ ᱡᱟᱦᱟᱸᱭ ᱡᱩᱫᱤ ᱥᱮᱬᱟ ᱥᱟᱱᱟᱭᱮᱫ ᱵᱚᱱᱟ, ᱦᱮᱸ, ᱛᱚᱵᱮ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱠᱚᱴᱷᱮᱱ ᱱᱮᱦᱚᱨ ᱛᱟᱦᱮᱱ ᱠᱟᱱᱟ, ᱦᱤᱡᱩᱜ ᱪᱟᱞᱟᱜ, ᱦᱤᱡᱩᱜ ᱦᱩᱭᱩᱜᱼᱟ, ᱢᱟᱱᱮ ᱫᱤᱫᱤ ᱴᱷᱮᱱ ᱦᱤᱡᱩᱜ ᱦᱩᱭᱩᱜᱼᱟ, ᱢᱟᱱᱮ ᱵᱟᱝ ᱠᱚ ᱞᱟᱹᱭ ᱫᱟᱨᱮ ᱵᱩᱴᱟᱹ ᱫᱚ ᱪᱟᱞᱟᱜ ᱦᱩᱭᱩᱜᱼᱟ, ᱫᱟᱨᱮ ᱵᱩᱴᱟᱹ ᱫᱚ, ᱫᱟᱨᱮ ᱫᱚ ᱟᱢ ᱴᱷᱮᱱ ᱫᱚ ᱵᱟᱭ ᱦᱤᱡᱩᱜᱼᱟ, ᱦᱳᱭ ᱥᱮ? ᱛᱚ ᱱᱚᱣᱟ ᱠᱟᱛᱷᱟ ᱫᱟᱢᱟᱱ ᱠᱟᱛᱷᱟ ᱠᱟᱱᱟ, ᱫᱤᱫᱤ ᱞᱟᱹᱭᱟᱫ ᱵᱚᱱᱟᱭ ᱟᱭᱟᱜ ᱚᱱᱛᱚᱨ ᱨᱮᱭᱟᱜ ᱠᱟᱛᱷᱟ, ᱟᱭᱢᱟ ᱦᱚᱲ ᱫᱚ ᱵᱟᱝ ᱠᱚ ᱞᱟᱹᱭᱟᱠᱚ᱾ ᱛᱚ ᱡᱟᱭᱦᱳᱠ, ᱫᱤᱫᱤ ᱴᱷᱮᱱ ᱱᱚᱣᱟ ᱞᱟᱹᱜᱤᱫ ᱟᱹᱰᱤ ᱥᱟᱨᱦᱟᱣ ᱡᱮ ᱜᱟᱯᱟ ᱫᱤᱱ ᱦᱤᱞᱳᱜ ᱟᱢ ᱦᱚᱸ ᱠᱤᱪᱷᱩ ᱥᱤᱥᱥᱚ ᱦᱚᱸ ᱵᱟᱱᱟᱣ ᱡᱩᱛ ᱥᱟᱱᱟᱭᱮᱫ ᱢᱮᱭᱟ᱾ ᱟᱫᱚ ᱱᱤᱛᱚᱜ ᱡᱟᱦᱟᱸ ᱞᱮᱠᱟ ᱵᱟᱝ, ᱚᱱᱟ ᱢᱟ ᱢᱮᱱᱟᱜ, ᱦᱮᱸ, ᱢᱮᱱᱟᱜ ᱟᱠᱟᱫ ᱠᱚᱣᱟ᱾ ᱱᱤᱛᱚᱜ ᱟᱨᱚ ᱤᱱᱠᱟᱹ ᱫᱚ ᱦᱟᱸᱜ ᱟᱨᱴᱤᱥᱴ ᱠᱚ ᱵᱮᱱᱟᱣ ᱤᱫᱤ ᱦᱩᱭᱩᱜ ᱠᱟᱱ ᱜᱮᱭᱟ᱾ ᱱᱚᱣᱟ ᱞᱳᱠᱟᱞ ᱨᱮ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱮᱱᱮᱡ ᱥᱮᱨᱮᱧ ᱥᱮᱬᱟ ᱟᱠᱚ ᱦᱩᱭᱩᱜ ᱠᱟᱱᱟ᱾ ᱛᱚᱵᱮ ᱩᱱᱠᱩ ᱫᱚ ᱦᱟᱸᱜ ᱱᱮᱥ ᱡᱟᱦᱟᱸ ᱫᱚ ᱯᱨᱳᱜᱨᱟᱢ ᱦᱟᱸᱜ ᱦᱚᱭᱛᱳ ᱟᱞᱮ ᱞᱮ ᱥᱟᱯᱲᱟᱣᱮᱫᱼᱟ, ᱚᱱᱟ ᱥᱴᱮᱡᱽ ᱨᱮ ᱦᱟᱸᱜ, ᱥᱴᱮᱡᱽ ᱨᱮᱜᱮ ᱦᱟᱸᱜ ᱞᱮ ᱩᱫᱩᱜ ᱥᱚᱫᱚᱨ ᱠᱚᱣᱟ᱾ ᱩᱱᱜᱮ ᱦᱟᱸᱜ ᱦᱚᱭᱛᱳ ᱠᱚ ᱵᱩᱡᱽ ᱫᱟᱲᱮᱭᱟᱜᱼᱟ᱾ ᱥᱮᱨᱮᱧ ᱠᱚᱫᱚ ᱥᱮᱬᱟ ᱦᱩᱭᱩᱜ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱥᱮᱬᱟᱭᱟ᱾ ᱟᱨ ᱡᱟᱦᱟᱸᱭ ᱟᱢ ᱦᱟᱸᱜ ᱠᱚ ᱯᱷᱳᱞᱳᱭᱮᱫ ᱢᱮᱭᱟ ᱠᱚ, ᱡᱟᱦᱟᱸᱭ ᱠᱚ ᱟᱢᱟᱜ ᱥᱮᱨᱮᱧ ᱠᱚ ᱥᱮᱨᱮᱧ ᱫᱟᱠᱚ, ᱩᱱᱠᱩ ᱪᱮᱫ ᱞᱮᱠᱟ ᱠᱟᱛᱮ ᱟᱢ ᱴᱷᱮᱱ ᱵᱟᱝ ᱥᱮᱴᱮᱨ ᱠᱟᱛᱮ ᱦᱚᱸ ᱟᱨᱚ ᱱᱟᱯᱟᱭ ᱛᱮᱠᱚ ᱥᱮᱨᱮᱧᱟ? ᱦᱮᱸ, ᱚᱱᱟ ᱫᱚ ᱠᱟᱛᱷᱟ ᱠᱟᱱ ᱜᱮᱭᱟ᱾ ᱥᱮᱨᱮᱧ ᱫᱚ ᱦᱟᱸᱜ ᱦᱚᱭᱛᱳ ᱥᱴᱮᱡᱽ ᱨᱮ ᱨᱮᱱᱟᱜ ᱥᱮᱨᱮᱧ ᱠᱚᱦᱚᱸ ᱠᱚ ᱟᱲᱟᱜ ᱮᱫ ᱜᱮᱭᱟ, ᱥᱮ ᱦᱟᱯᱮᱱ ᱫᱤᱱ ᱡᱟᱦᱟᱸ ᱠᱚ ᱠᱮᱥᱮᱴ, ᱡᱟᱦᱟᱸ ᱫᱚ ᱟᱹᱰᱤ ᱟᱭᱢᱟ ᱫᱤᱱ ᱠᱚᱨᱮᱱᱟᱜ ᱠᱮᱥᱮᱴ ᱠᱚᱨᱮᱱᱟᱜ ᱥᱮᱨᱮᱧ ᱠᱚᱦᱚᱸ ᱟᱸᱡᱚᱢ ᱵᱟᱲᱟᱭᱮᱫ ᱜᱮ, ᱠᱤᱪᱷᱩ ᱠᱤᱪᱷᱩ ᱠᱚ ᱥᱮᱨᱮᱧ ᱵᱟᱲᱟᱭᱮᱫᱼᱟ᱾ ᱛᱚᱵᱮ ᱥᱮᱨᱮᱧ ᱫᱚ ᱟᱹᱰᱤ ᱢᱚᱡᱽ ᱜᱮ, ᱥᱮᱨᱮᱧ ᱜᱟᱭᱱᱟᱦᱟᱨ ᱜᱟᱭᱱᱟᱦᱟᱨᱤ ᱠᱚᱦᱚᱸ, ᱥᱤᱞᱯᱤ ᱠᱚᱦᱚᱸ ᱠᱚ ᱢᱚᱡᱽ ᱜᱮᱭᱟ᱾ ᱛᱚᱵᱮ ᱠᱤᱪᱷᱩ ᱦᱚᱭᱛᱳ ᱚᱱᱟ ᱥᱮᱨᱮᱧ, ᱡᱟᱦᱟᱸ ᱫᱚ ᱞᱤᱨᱤᱠᱥ, ᱞᱤᱨᱤᱠᱥ ᱟᱨ ᱡᱟᱦᱟᱸ ᱚᱞᱮᱫᱼᱟᱭ ᱟᱨ ᱪᱮᱫ, ᱚᱱᱟ ᱡᱩᱫᱤ ᱠᱟᱹᱴᱤᱡ ᱯᱩᱥᱴᱟᱹᱣ ᱧᱚᱜ ᱠᱟᱛᱮᱫ ᱟᱨ ᱪᱮᱫ ᱚᱱᱟ ᱥᱮᱨᱮᱧ ᱞᱮᱠᱷᱟᱱ, ᱠᱤᱪᱷᱩ ᱠᱤᱪᱷᱩ ᱥᱤᱞᱯᱤ ᱴᱷᱮᱱ ᱠᱷᱚᱱᱟᱜ ᱟᱸᱡᱚᱢ ᱦᱩᱭ ᱠᱟᱱᱟ᱾ ᱟᱸᱡᱚᱢ ᱦᱩᱭ ᱠᱟᱱᱟ᱾ ᱠᱤᱪᱷᱩ ᱠᱤᱪᱷᱩ ᱦᱚᱭᱛᱳ ᱚᱱᱟ ᱚᱱᱠᱟ ᱫᱚ ᱵᱟᱝ ᱠᱟᱱᱟ ᱟᱨ ᱪᱮᱫ, ᱥᱮᱨᱮᱧ, ᱠᱤᱱᱛᱩ ᱚᱱᱟ ᱠᱟᱹᱴᱤᱡ ᱵᱟᱝ ᱴᱷᱤᱠ ᱧᱚᱜ ᱠᱟᱛᱮ ᱠᱟᱹᱴᱤᱡ ᱮᱴᱟᱜ ᱨᱚᱠᱚᱢ ᱟᱨ ᱪᱮᱫ ᱠᱚ ᱨᱚᱲᱮᱫ ᱛᱟᱵᱚᱱᱟ, ᱟᱪᱪᱷᱟ, ᱟᱪᱪᱷᱟ᱾ ᱥᱮᱨᱮᱧ ᱫᱚ ᱨᱚᱲ, ᱦᱮᱸ, ᱠᱟᱹᱴᱤᱡ᱾ ᱟᱫᱚ ᱱᱚᱜᱼᱚ ᱱᱟ ᱠᱚ ᱟᱨ ᱪᱮᱫ ᱴᱷᱤᱠ ᱞᱮᱠᱷᱟᱱ ᱫᱚ ᱢᱚᱱᱮ ᱦᱚᱭ ᱩᱱᱤ ᱱᱟᱯᱟᱭᱚᱜᱼᱟ᱾ ᱥᱤᱞᱯᱤᱭᱟᱜ ᱥᱮ ᱩᱱᱤ ᱥᱮᱨᱮᱧ ᱥᱤᱠᱟᱹᱨᱤᱭᱟᱹᱣᱟᱜ, ᱦᱮᱸ, ᱦᱮᱸ, ᱦᱮᱸ᱾ ᱜᱟᱭᱱᱟᱦᱟᱨ ᱥᱮ ᱜᱟᱭᱱᱟᱦᱟᱨᱤ ᱥᱮᱨᱮᱧ ᱫᱟ ᱩᱱᱤᱭᱟᱜ ᱢᱟᱱ ᱥᱚᱱᱢᱟᱱ ᱨᱮᱭᱟᱜ ᱢᱤᱫᱴᱤᱡ ᱨᱚᱠᱠᱷᱟ ᱡᱟᱦᱟᱸ ᱵᱟ, ᱱᱟᱯᱟᱭ ᱦᱩᱭᱩᱜᱼᱟ, ᱟᱹᱰᱤ ᱢᱚᱡᱽ ᱟᱸᱡᱚᱢᱚᱜᱼᱟ᱾ ᱨᱟᱦᱟ ᱫᱷᱟᱨᱟ ᱠᱚᱫᱚ ᱦᱚᱭᱛᱳ ᱡᱚᱛᱚ ᱜᱮ ᱵᱮᱥ ᱜᱮᱭᱟ᱾ ᱦᱳᱭ, ᱦᱳᱭ, ᱦᱳᱭ᱾ ᱟᱫᱚ ᱟᱢᱟᱜ ᱥᱮᱨᱮᱧ, ᱠᱟᱛᱷᱟ ᱟᱲᱟᱝ ᱠᱚ ᱠᱟᱹᱴᱤᱡ᱾ ᱦᱮᱸ, ᱟᱫᱚ ᱟᱢᱟᱜ ᱥᱮᱨᱮᱧ ᱡᱩᱫᱤ ᱡᱟᱦᱟᱸᱭ ᱠᱚ ᱥᱮᱨᱮᱧᱟ ᱟᱨ ᱩᱱᱠᱩ ᱦᱚᱸᱠᱚ ᱟᱢ ᱞᱮᱠᱟ ᱠᱚ ᱥᱚᱫᱚᱨᱚᱜ ᱠᱟᱱᱟ, ᱛᱟᱦᱞᱮ ᱛᱤᱱᱟᱹᱜ ᱨᱟᱹᱥᱠᱟᱹᱢ ᱟᱹᱭᱠᱟᱹᱣᱟ? ᱨᱟᱹᱥᱠᱟᱹ ᱢᱟᱛᱚ ᱟᱹᱰᱤ ᱨᱟᱹᱥᱠᱟᱹᱧ ᱵᱩᱡᱽ, ᱛᱚᱵᱮ ᱚᱱᱮ ᱚᱱᱟᱜᱮ ᱤᱧᱟᱹᱜ ᱢᱮᱱ ᱛᱮᱱᱟᱜ ᱡᱟᱦᱟᱸ ᱟᱪᱪᱷᱟ, ᱟᱪᱪᱷᱟ᱾ ᱟᱨ ᱪᱮᱫ, ᱵᱟᱝ, ᱚᱠᱟ ᱴᱷᱮᱱ ᱪᱚ ᱠᱟᱹᱴᱤᱡ ᱵᱮᱥ ᱵᱟᱹᱧ ᱵᱩᱡᱟ, ᱚᱱᱟ ᱫᱚᱧ ᱞᱟᱹᱭ ᱠᱮᱫᱟ ᱛᱚ᱾ ᱟᱪᱪᱷᱟ, ᱟᱪᱪᱷᱟ᱾ ᱡᱮ ᱱᱚᱜᱼᱚ ᱱᱟ ᱡᱤᱱᱤᱥ ᱠᱟᱹᱴᱤᱡ ᱤᱭᱟᱹ ᱞᱮᱠᱷᱟᱱ, ᱡᱩᱛ ᱞᱮᱠᱷᱟᱱ ᱟᱨ ᱪᱮᱫ, ᱟᱨᱚ ᱵᱷᱟᱹᱜᱤ ᱧᱚᱜ ᱟᱹᱭᱠᱟᱹᱜᱼᱟ᱾ ᱟᱪᱪᱷᱟ, ᱟᱪᱪᱷᱟ᱾ ᱟᱹᱰᱤ ᱨᱟᱹᱥᱠᱟᱹᱧ ᱵᱩᱡᱟ᱾ ᱡᱚᱠᱷᱚᱱ ᱫᱤᱥᱚᱢ ᱫᱩᱱᱤᱭᱟᱹᱢ ᱫᱟᱬᱟᱱ ᱛᱟᱵᱚᱱᱟ, ᱟᱫᱚ ᱥᱩᱨ ᱨᱟᱦᱟ ᱢᱟ ᱡᱟᱭᱜᱟ ᱡᱟᱭᱜᱟ ᱦᱟᱸᱜ ᱡᱩᱫᱟᱹ ᱜᱮ ᱛᱟᱵᱚᱱᱟ, ᱟᱨ ᱨᱩ ᱨᱟᱦᱟ ᱦᱚᱸ ᱛᱷᱚᱲᱟ ᱛᱷᱚᱲᱟ ᱡᱩᱫᱟᱹ ᱜᱮ ᱛᱟᱵᱚᱱᱟ᱾ ᱟᱫᱚ ᱥᱴᱮᱡᱽ ᱡᱚᱠᱷᱚᱱ ᱯᱨᱳᱜᱨᱟᱢ ᱮᱢ ᱮᱢᱟ, ᱟᱫᱚ ᱱᱚᱣᱟ ᱠᱚᱨᱮᱱᱟᱜ ᱟᱢ ᱛᱤᱱᱟᱹᱜ ᱫᱷᱮᱭᱟᱱᱮᱢ ᱫᱚᱦᱚᱭᱟ? ᱥᱮ ᱳᱰᱤᱥᱟ ᱞᱮᱠᱟ ᱫᱚ ᱳᱰᱤᱥᱟ ᱞᱮᱠᱟᱢ ᱥᱮᱨᱮᱧᱟ, ᱥᱟᱱᱛᱟᱲ ᱯᱟᱨᱜᱟᱱᱟ ᱞᱮᱠᱟ ᱥᱟᱱᱛᱟᱲ ᱯᱟᱨᱜᱟᱱᱟ ᱞᱮᱠᱟᱢ ᱥᱮᱨᱮᱧᱟ, ᱟᱵᱚ ᱳᱭᱮᱥᱴ ᱵᱮᱝᱜᱚᱞ ᱞᱮᱠᱟ ᱫᱚ ᱳᱭᱮᱥᱴ ᱵᱮᱝᱜᱚᱞ ᱞᱮᱠᱟᱢ ᱥᱮᱨᱮᱧᱟ? ᱫᱷᱮᱭᱟᱱ ᱫᱚ ᱢᱮᱱ ᱜᱟᱱᱚᱜᱼᱟ, ᱥᱟᱹᱨᱤᱜᱮ ᱚᱱᱟ ᱫᱚ ᱟᱹᱰᱤ ᱢᱟᱨᱟᱝ ᱢᱤᱫᱴᱮᱱ ᱢᱚᱱᱮ ᱨᱮᱱᱟᱜ ᱠᱟᱛᱷᱟᱧ ᱥᱚᱫᱚᱨ ᱮᱫᱟ᱾ ᱦᱮᱸ᱾ ᱚᱱᱟ ᱫᱚ ᱦᱳᱭᱛᱳ ᱜᱟᱯᱟ ᱢᱮᱱᱟᱜᱼᱟ ᱩᱲᱤᱥᱥᱟ ᱨᱮ ᱯᱨᱳᱜᱨᱟᱢ᱾ ᱛᱚ ᱵᱟᱨ ᱯᱮ ᱫᱤᱱ ᱢᱟᱲᱟᱝ ᱠᱷᱚᱱᱟᱜ ᱜᱤᱧ ᱩᱭᱦᱟᱹᱨᱚᱜᱼᱟ ᱡᱮ ᱩᱲᱤᱥᱥᱟᱧ ᱪᱟᱞᱟᱜ ᱠᱟᱱᱟ, ᱩᱲᱤᱥᱥᱟ ᱨᱮᱱ ᱟᱵᱚ ᱥᱟᱱᱛᱟᱲ ᱦᱚᱯᱚᱱ ᱠᱚ ᱯᱟᱪᱮᱫ ᱚᱠᱟ ᱞᱮᱠᱟᱱᱟᱜ ᱥᱮᱨᱮᱧ ᱠᱚ ᱠᱩᱥᱤᱭᱟᱜᱼᱟ ᱥᱮ ᱚᱠᱟ ᱞᱮᱠᱟ ᱠᱚ ᱟᱸᱡᱚᱢᱟ᱾ ᱛᱚ ᱡᱟᱭᱦᱳᱠ, ᱩᱲᱤᱥᱥᱟ ᱥᱮᱱᱟᱜ, ᱵᱟᱠᱚ ᱞᱟᱹᱭᱟ ᱫᱮᱥ ᱜᱩᱱᱮ ᱵᱷᱮᱥ᱾ ᱵᱷᱮᱥ, ᱦᱳᱭ, ᱦᱳᱭ᱾ ᱦᱮᱸ, ᱡᱚᱛᱚ ᱡᱟᱭᱜᱟ ᱨᱮᱱᱟᱜ ᱦᱳᱭᱛᱳ ᱡᱚᱛᱚ ᱨᱚᱠᱚᱢᱟᱜ ᱨᱟᱦᱟ ᱫᱷᱟᱨᱟ, ᱩᱱᱠᱩᱣᱟᱜ ᱦᱳᱭᱛᱳ ᱫᱚᱝ ᱢᱮᱱᱟᱜᱼᱟ, ᱠᱤᱱᱛᱩ ᱫᱚᱝ ᱨᱟᱦᱟ ᱫᱚ ᱦᱳᱭᱛᱳ ᱠᱟᱹᱴᱤᱡ ᱦᱳᱭᱛᱳ ᱡᱩᱫᱟᱹᱣᱟ ᱱᱚᱛᱮ ᱢᱟᱱ ᱠᱷᱚᱡ ᱥᱮ ᱯᱩᱨᱩᱞᱤᱭᱟᱹ ᱠᱷᱚᱱ᱾ ᱦᱳᱭᱛᱳ ᱚᱱᱟ ᱫᱚ ᱤᱧ ᱵᱟᱹᱧ ᱵᱟᱲᱟᱭᱟ᱾ ᱟᱫᱚ ᱱᱚᱛᱮᱱᱟᱜ ᱮᱱᱮᱡ ᱥᱮᱨᱮᱧ ᱜᱮ ᱪᱮᱥᱴᱟᱭ ᱦᱩᱭᱩᱜᱼᱟ, ᱚᱱᱛᱮᱱᱟᱜ ᱦᱚᱸ᱾ ᱛᱚᱵᱮ ᱪᱤᱱᱛᱟᱹ ᱫᱚ ᱦᱩᱭᱩᱜ ᱜᱮᱭᱟ, ᱡᱮᱢᱚᱱ ᱚᱱᱛᱮᱱᱟᱜ ᱦᱚᱸ ᱠᱤᱪᱷᱩ ᱥᱮᱨᱮᱧ ᱫᱟᱲᱮᱭᱟᱜ ᱠᱷᱟᱱ, ᱥᱮ ᱚᱱᱛᱮᱱᱟᱜ ᱮᱱᱮᱡ ᱥᱮᱨᱮᱧ ᱞᱮᱠᱟᱱᱟᱜ ᱛᱮ ᱠᱟᱹᱴᱤᱡ ᱤᱧ ᱨᱟᱹᱥᱠᱟᱹ ᱦᱚᱪᱚ ᱠᱚ ᱠᱷᱟᱱ ᱵᱷᱟᱜᱮᱜᱼᱟ᱾ ᱡᱩᱫᱤ ᱦᱟᱱᱮ ᱵᱤᱨᱵᱷᱩᱢ ᱥᱮᱫ ᱤᱧ ᱪᱟᱞᱟᱜᱼᱟ, ᱚᱱᱛᱮ ᱦᱚᱸᱧ ᱩᱭᱦᱟᱹᱨᱟ ᱡᱮ ᱚᱱᱛᱮᱱᱟᱜ ᱵᱟᱨᱭᱟ ᱯᱮᱭᱟ ᱜᱟᱱᱤᱧ ᱥᱮᱨᱮᱧ ᱞᱮᱠᱷᱟᱱ ᱡᱟᱹᱱᱤᱡ ᱠᱷᱟᱱ ᱵᱷᱟᱜᱮᱜᱼᱟ᱾ ᱟᱫᱚ ᱫᱤᱫᱤ, ᱟᱹᱰᱤ ᱜᱷᱟᱹᱲᱤᱡ ᱠᱷᱚᱱ ᱵᱚᱱ ᱜᱟᱞᱢᱟᱨᱟᱣ ᱮᱫᱟ᱾ ᱟᱫᱚ ᱟᱨᱦᱚᱸ ᱢᱤᱫᱴᱮᱱ ᱚᱱᱠᱟ ᱟᱢᱟᱜ ᱪᱷᱤᱞᱠᱟᱹᱣ ᱢᱟᱪᱷᱟ, ᱨᱩᱥᱤᱠᱟ ᱢᱟᱪᱷᱟ ᱢᱤᱫᱴᱮᱱ ᱥᱮᱨᱮᱧ, ᱟᱢᱟᱜ ᱢᱚᱱᱮ ᱛᱮᱱᱟᱜ᱾ ᱡᱚᱲ ᱢᱩᱨᱞᱤ ᱞᱮᱠᱟᱱ ᱟᱲᱟᱝ ᱟᱢᱟᱝ, ᱦᱟᱨᱢᱩᱱᱤ ᱛᱟᱨ ᱵᱟᱱᱟᱢ ᱨᱟᱦᱟ ᱛᱟᱢ ᱫᱚ, ᱦᱟᱨᱢᱩᱱᱤ ᱛᱟᱨ ᱵᱟᱱᱟᱢ ᱨᱟᱦᱟ ᱛᱟᱢ ᱫᱚ᱾ ᱨᱟᱹᱥᱠᱟᱹ ᱜᱮ ᱨᱚᱲ ᱞᱟᱸᱫᱟ ᱪᱮᱦᱚᱨ ᱵᱮᱦᱚᱨ ᱛᱟᱢ, ᱡᱤᱣᱮᱫ ᱡᱚᱱᱚᱢ ᱵᱷᱳᱨᱤᱧ ᱫᱤᱥᱟᱹᱭ ᱜᱮᱭᱟ, ᱡᱤᱣᱮᱫ ᱡᱚᱱᱚᱢ ᱵᱷᱳᱨᱤᱧ ᱫᱤᱥᱟᱹᱭ ᱜᱮᱭᱟ᱾ ᱟᱹᱰᱤ ᱱᱟᱯᱟᱭ᱾ ᱟᱨ ᱫᱤᱫᱤ, ᱵᱚᱪᱷᱚᱨ ᱨᱮ ᱞᱟᱜᱽᱵᱷᱟᱜᱽ ᱛᱤᱱᱟᱹᱜ ᱜᱟᱱ ᱯᱨᱳᱜᱨᱟᱢ ᱟᱢᱮᱢ ᱮᱴᱮᱱᱰ ᱫᱟ? ᱵᱚᱪᱷᱚᱨ ᱨᱮ? ᱦᱮᱸ᱾ ᱯᱩᱨᱟᱹ ᱵᱚᱪᱷᱚᱨ ᱛᱮ ᱵᱚᱞᱮ ᱞᱟᱜᱽᱵᱷᱟᱜᱽ ᱛᱤᱱᱟᱹᱜ ᱜᱟᱱᱮᱢ ᱯᱨᱳᱜᱨᱟᱢ ᱮᱫ ᱛᱟᱵᱚᱱᱟ? ᱯᱩᱨᱟᱹ ᱳᱰᱤᱥᱟ, ᱵᱤᱦᱟᱨ, ᱵᱟᱝᱜᱟᱞ, ᱚᱠᱟ ᱠᱚᱨᱮᱢ ᱫᱟᱬᱟᱱ ᱠᱟᱱᱟ? 100 ᱪᱮᱛᱟᱱ ᱫᱚ ᱦᱩᱭᱩᱜ ᱜᱮᱭᱟ᱾ 100 ᱪᱮᱛᱟᱱ ᱫᱚ ᱦᱩᱭᱩᱜ ᱜᱮᱭᱟ᱾ ᱟᱨ ᱪᱮᱫ ᱞᱮᱠᱟ ᱪᱮᱫ ᱞᱮᱠᱟ ᱯᱨᱳᱜᱨᱟᱢ ᱪᱟᱞᱟᱜ ᱛᱟᱵᱚᱱᱟ? ᱪᱷᱟᱛᱟ ᱯᱟᱛᱟ ᱢᱟ ᱦᱟᱸᱜ ᱢᱮᱱᱟᱜ ᱜᱮ᱾ ᱦᱳᱭ᱾ ᱟᱨᱦᱚᱸ ᱢᱟᱱᱮ ᱮᱴᱟᱜ ᱮᱴᱟᱜ ᱚᱱᱠᱟᱱᱟᱜ ᱥᱯᱮᱥᱟᱞ ᱯᱨᱳᱜᱨᱟᱢ? ᱥᱯᱮᱥᱟᱞ ᱯᱨᱳᱜᱨᱟᱢ ᱦᱩᱭᱩᱜ ᱜᱮᱭᱟ ᱵᱤᱵᱷᱤᱱᱱᱚ ᱡᱟᱭᱜᱟ ᱨᱮ᱾ ᱟᱪᱪᱷᱟ, ᱟᱪᱪᱷᱟ᱾ ᱦᱚᱭᱛᱚ ᱡᱟᱦᱟᱸᱭᱟᱜ ᱡᱟᱱᱟᱢ ᱢᱟᱦᱟ, ᱦᱮᱸ, ᱥᱮ ᱟᱹᱫᱤᱵᱟᱹᱥᱤ ᱫᱤᱵᱚᱥ᱾ ᱦᱮᱸ, ᱟᱹᱫᱤᱵᱟᱹᱥᱤ ᱫᱤᱵᱚᱥ ᱡᱮᱢᱚᱱ ᱠᱚᱨᱟᱣ ᱦᱩᱭᱱᱟ, ᱟᱪᱪᱷᱟ, 9 ᱟᱜᱚᱥᱴ᱾ ᱚᱱᱟ ᱫᱚ ᱦᱟᱸᱜ, ᱚᱱᱟ ᱵᱳᱠᱟᱨᱳ, ᱚᱱᱟ ᱡᱟᱯᱟᱜ ᱨᱮ ᱠᱚᱨᱟᱣ ᱦᱩᱭᱱᱟ, ᱵᱳᱠᱟᱨᱳ, ᱟᱪᱪᱷᱟ, ᱟᱪᱪᱷᱟ, ᱴᱟᱣᱩᱱ ᱡᱟᱯᱟᱜ ᱨᱮ᱾ ᱦᱮᱸ, ᱦᱮᱸ, ᱦᱮᱸ᱾ ᱟᱫᱚ ᱫᱤᱫᱤ, ᱟᱢ ᱢᱟᱛᱚ ᱜᱚᱴᱟᱢ ᱫᱟᱬᱟ ᱠᱮᱫ ᱛᱟᱵᱚᱱᱟ, ᱟᱫᱚ ᱥᱟᱨᱦᱟᱣ ᱠᱚ ᱥᱚᱨᱠᱟᱨ ᱯᱟᱦᱴᱟ ᱥᱮᱫ ᱠᱷᱚᱱᱟᱜ ᱥᱮ ᱟᱵᱚ ᱥᱚᱢᱟᱡᱽ ᱯᱟᱦᱴᱟ ᱥᱮᱫ ᱠᱷᱚᱱᱟᱜ ᱪᱮᱫ ᱞᱮᱠᱟ ᱥᱟᱨᱦᱟᱣ ᱥᱤᱨᱯᱟᱹ ᱠᱚᱠᱚ ᱮᱢ ᱵᱟᱲᱟ ᱟᱠᱟᱫ ᱢᱮᱭᱟ? ᱥᱚᱢᱟᱡᱽ ᱯᱟᱦᱴᱟ ᱠᱷᱚᱱᱟᱜ ᱥᱮ ᱠᱳᱱᱳ ᱜᱟᱶᱛᱟ ᱠᱷᱚᱱᱟᱜ ᱚᱱᱟ ᱠᱚᱫᱚ ᱟᱹᱰᱤ ᱟᱭᱢᱟ, ᱤᱧ ᱦᱚᱸ ᱵᱟᱹᱧ ᱩᱭᱦᱟᱹᱨᱟ᱾ ᱟᱹᱰᱤ ᱟᱭᱢᱟ ᱜᱮ᱾ ᱟᱨ ᱤᱱᱠᱟᱹ ᱫᱚ ᱡᱟᱦᱟᱸ ᱫᱚ ᱯᱚᱥᱪᱤᱢ ᱵᱟᱝᱞᱟ ᱥᱚᱨᱠᱟᱨ ᱜᱩᱱᱤᱡᱚᱱ ᱥᱤᱨᱯᱟᱹ, ᱚᱱᱟᱧ ᱧᱟᱢ ᱟᱠᱟᱫᱼᱟ᱾ ᱫᱤᱫᱤ, ᱟᱢ ᱚᱠᱚᱭᱮᱢ ᱯᱷᱚᱞᱳ ᱠᱚᱣᱟ? ᱟᱢ ᱢᱟ ᱟᱭᱢᱟ ᱜᱤᱫᱽᱨᱟᱹ ᱠᱚ ᱯᱷᱚᱞᱳᱭᱮᱫ ᱢᱮ, ᱢᱮᱱᱠᱷᱟᱱ ᱟᱢ ᱟᱢᱟᱜ ᱡᱤᱵᱚᱱ ᱰᱟᱦᱟᱨ ᱨᱮ ᱚᱠᱚᱭ ᱠᱚᱢ ᱯᱷᱚᱞᱳ ᱠᱮᱫ ᱠᱚᱣᱟ? ᱮᱠᱷᱚᱱ ᱤᱧᱟᱹᱜ ᱡᱤᱵᱚᱱ ᱰᱟᱦᱟᱨ ᱨᱮᱫᱚ ᱢᱮᱱ ᱜᱟᱱᱚᱜᱼᱟ, ᱵᱟᱵᱟ, ᱤᱧ ᱵᱟᱵᱟ ᱜᱮ᱾ ᱤᱭᱩᱥᱤ ᱢᱟᱱᱰᱤ᱾ ᱟᱪᱪᱷᱟ, ᱟᱪᱪᱷᱟ, ᱟᱪᱪᱷᱟ᱾ ᱟᱨ ᱚᱱᱠᱟ ᱠᱚ ᱪᱮᱠᱟᱛᱮ ᱥᱮᱨᱮᱧ ᱠᱚᱢᱟ ᱯᱟᱥᱮᱱ ᱟᱭᱢᱟ ᱜᱮ ᱢᱮᱱᱟᱜ ᱠᱚ ᱛᱟᱵᱚᱱᱟ᱾ ᱦᱮᱸ, ᱱᱚᱛᱮ, ᱚᱠᱚᱭ ᱠᱚ ᱟᱢ ᱟᱸᱡᱚᱢ, ᱟᱢᱟᱜ ᱥᱮᱨᱮᱧ ᱢᱟ ᱡᱚᱛᱚ ᱦᱚᱲ ᱟᱸᱡᱚᱢ ᱥᱟᱱᱟ ᱠᱚᱣᱟ᱾ ᱟᱢ ᱚᱠᱚᱭᱟᱜ ᱥᱮᱨᱮᱧ ᱟᱸᱡᱚᱢ ᱥᱟᱱᱟ ᱢᱮᱭᱟ? ᱱᱚᱛᱮ ᱡᱤᱵᱚᱱ ᱫᱟ᱾ ᱟᱪᱪᱷᱟ, ᱟᱪᱪᱷᱟ, ᱡᱤᱵᱚᱱ ᱫᱟ᱾ ᱦᱮᱸ, ᱦᱮᱸ᱾ ᱜᱟᱭᱱᱟᱦᱟᱨ ᱠᱚ᱾ ᱦᱮᱸ, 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 ᱦᱮᱸ᱾ ᱟᱨ? ᱡᱮᱢᱚᱱ ᱥᱟᱹᱨᱤᱜᱮ ᱟᱹᱰᱤ ᱩᱭᱦᱟᱹᱨ ᱨᱮᱱᱟᱜ ᱠᱟᱛᱷᱟ ᱠᱟᱱᱟ᱾ ᱦᱳᱭ᱾ ᱡᱚᱠᱷᱚᱱ ᱦᱩᱰᱤᱧ ᱦᱩᱰᱤᱧ ᱤᱧ ᱛᱟᱦᱮᱸ ᱠᱟᱱᱟ, ᱦᱮᱸ, ᱦᱮᱸ᱾ ᱤᱧᱟᱹᱜ ᱵᱚᱪᱷᱚᱨ 7 ᱵᱚᱭᱚᱥ ᱛᱤᱧ, ᱩᱱ ᱚᱠᱛᱚ ᱨᱮ ᱟᱨ ᱪᱮᱫ, ᱥᱮᱛᱟᱜ ᱥᱤᱥᱤᱨ ᱢᱮᱱᱛᱮ ᱢᱤᱫᱴᱮᱱ ᱠᱮᱥᱮᱴ ᱛᱟᱦᱮᱸ ᱠᱟᱱᱟ, ᱚᱱᱟ ᱫᱚ ᱵᱟᱵᱟ ᱛᱟᱠᱚ ᱠᱚ ᱠᱚᱨᱟᱣ ᱞᱮᱫᱟ᱾ ᱠᱚᱨᱟᱣ ᱞᱮᱫᱟ, ᱦᱮᱸ᱾ ᱚᱱᱟᱨᱮ ᱵᱟᱨᱭᱟ ᱥᱤᱝᱜᱟᱨ ᱠᱤᱱ ᱛᱟᱦᱮᱸ ᱠᱟᱱᱟ, ᱥᱮᱨᱮᱧ ᱠᱤᱱ᱾ ᱥᱮᱨᱢᱟ ᱥᱚᱨᱮᱱ, ᱥᱩᱱᱫᱚᱨᱤ ᱴᱩᱰᱩ᱾ ᱟᱪᱪᱷᱟ᱾ ᱥᱮᱨᱮᱧ ᱫᱚ ᱛᱟᱦᱮᱸ ᱠᱟᱱᱟ ᱚᱠᱚᱭᱟ ᱫᱷᱤᱨᱤ ᱫᱤᱱ ᱯᱮ ᱪᱟᱯᱟᱫᱟ᱾ ᱟᱨᱚ ᱟᱭᱢᱟ ᱚᱱᱟ ᱠᱮᱥᱮᱴ ᱨᱮ ᱥᱮᱨᱮᱧ ᱛᱟᱦᱮᱸ ᱠᱟᱱᱟ᱾ ᱛᱟᱦᱮᱸ ᱠᱟᱱᱟ, ᱟᱪᱪᱷᱟ, ᱟᱪᱪᱷᱟ᱾ ᱛᱚ ᱤᱧ ᱫᱚ ᱩᱱᱠᱤᱱᱟᱜ ᱠᱚᱱᱴᱷᱚ ᱥᱚᱨ ᱥᱮ ᱩᱱᱠᱤᱱᱟᱜ ᱥᱮᱨᱮᱧ ᱠᱚ ᱟᱹᱰᱤ ᱡᱳᱨᱤᱧ ᱯᱷᱳᱞᱳᱭᱮᱫ ᱛᱟᱦᱮᱸᱫ᱾ ᱟᱪᱪᱷᱟ, ᱟᱪᱪᱷᱟ᱾ ᱟᱨ ᱢᱮᱱᱟᱜ ᱟᱠᱟᱫ ᱠᱚᱣᱟ ᱡᱮᱢᱚᱱ ᱟᱵᱚ ᱵᱟᱝᱜᱟᱞᱤ ᱡᱚᱜᱚᱛ ᱠᱚᱨᱮ, ᱟᱪᱪᱷᱟ, ᱟᱪᱪᱷᱟ, ᱞᱚᱛᱟ ᱢᱚᱝᱜᱮᱥᱠᱚᱨ, ᱦᱮᱸ, ᱦᱮᱸ᱾ ᱥᱮ ᱟᱨᱚ ᱵᱟᱝᱞᱟᱫᱮᱥ ᱨᱮ ᱡᱮᱢᱚᱱ ᱤᱱᱫᱨᱚ ᱠᱤᱥᱳᱨ, ᱟᱪᱪᱷᱟ, ᱨᱩᱱᱟ ᱞᱟᱭᱞᱟ, ᱦᱮᱸ, ᱱᱩᱠᱩ ᱠᱚᱣᱟᱜ, ᱥᱮ ᱟᱨᱚ ᱠᱤᱪᱷᱩ ᱚᱱᱠᱟ ᱟᱵᱚᱨᱮᱱ ᱠᱨᱤᱥᱱᱚ ᱜᱳᱯᱟᱞ ᱵᱟᱣᱩᱞ ᱠᱚ, ᱟᱪᱪᱷᱟ, ᱟᱪᱪᱷᱟ, ᱱᱩᱠᱩ ᱠᱚᱣᱟᱜ ᱥᱮᱨᱮᱧ ᱠᱚ ᱥᱮ ᱩᱱᱠᱩ ᱠᱚᱣᱟᱜ ᱜᱚᱞᱟ ᱠᱚ, ᱚᱱᱟ ᱠᱚ ᱯᱷᱳᱞᱳᱭᱮᱫᱟ᱾ ᱟᱪᱪᱷᱟ, ᱰᱩᱭᱮᱴ ᱯᱨᱳᱜᱨᱟᱢ ᱚᱠᱚᱭ ᱥᱟᱛᱮᱢ ᱮᱢ ᱵᱟᱲᱟᱭᱟ? ᱢᱟᱱᱮ ᱮᱥᱮ ᱵᱟᱦᱨᱮ ᱮᱴᱟᱜ ᱦᱚᱲ, ᱟᱢᱟᱜ ᱰᱩᱭᱮᱴ ᱯᱨᱳᱜᱨᱟᱢ ᱚᱠᱚᱭ ᱥᱟᱛᱮ ᱦᱩᱭ ᱵᱟᱲᱟᱜᱼᱟ? ᱢᱟᱱᱮ ᱥᱚᱸᱜᱮ ᱛᱮ ᱟᱨᱚ ᱡᱩᱫᱤ ᱡᱟᱦᱟᱸᱭ ᱥᱟᱛᱮ ᱱᱚᱝᱠᱟ ᱞᱟᱹᱴᱩ, ᱡᱮᱥᱮ, ᱚᱱᱟ ᱠᱚᱫᱚ ᱮᱠᱷᱚᱱ ᱵᱤᱵᱷᱤᱱᱱᱚ ᱴᱤᱢ ᱢᱮᱱᱟᱜ ᱟᱠᱟᱫ ᱠᱚᱣᱟ᱾ ᱢᱮᱱᱟᱜ ᱠᱚᱜᱮᱭᱟ᱾ ᱵᱤᱵᱷᱤᱱᱱᱚ ᱴᱤᱢ ᱥᱚᱸᱜᱮ ᱜᱮ ᱟᱨ ᱪᱮᱫ ᱦᱩᱭᱩᱜᱼᱟ᱾ ᱦᱮᱸ, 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 ᱦᱮᱸ᱾ ᱱᱚᱣᱟ ᱢᱟᱱᱮ ᱥᱩᱠ ᱫᱩᱠ ᱨᱮᱱᱟᱜ ᱡᱤᱵᱚᱱ ᱛᱟᱦᱮᱱ ᱜᱮᱭᱟ ᱡᱚᱛᱚ ᱦᱚᱲᱟᱜ ᱜᱮ᱾ ᱛᱚ ᱟᱢ ᱡᱚᱠᱷᱚᱱ ᱠᱷᱩᱵ ᱨᱟᱹᱥᱠᱟᱹ ᱨᱮᱢ ᱛᱟᱦᱮᱱᱟ ᱥᱮ ᱫᱩᱠ ᱨᱮᱢ ᱛᱟᱦᱮᱱᱟ, ᱩᱱ ᱥᱚᱢᱚᱭ ᱟᱨ ᱚᱠᱚᱭ ᱠᱚᱣᱟᱜ ᱥᱮᱨᱮᱧ ᱟᱸᱡᱚᱢᱟᱢ? ᱥᱮᱨᱮᱧ ᱢᱟ ᱢᱮᱱ ᱜᱟᱱᱚᱜᱼᱟ, ᱱᱤᱛᱚᱜ ᱱᱮ ᱦᱚᱲᱟᱜ ᱢᱚᱱᱮ ᱡᱤᱣᱤ ᱢᱟ ᱡᱟᱦᱟᱸ ᱫᱚ ᱯᱟᱦᱟᱞ ᱡᱤᱵᱚᱱ ᱫᱟ ᱥᱮ ᱥᱤᱢᱚᱞ ᱴᱩᱰᱩ, ᱟᱪᱪᱷᱟ᱾ ᱱᱚᱰᱮ ᱢᱚᱝᱜᱚᱞ ᱫᱟ, ᱟᱪᱪᱷᱟ᱾ ᱱᱩᱠᱩ ᱠᱚᱣᱟᱜ ᱥᱮᱨᱮᱧ ᱡᱟᱦᱟᱸ ᱠᱚᱧ ᱟᱸᱡᱚᱢ ᱟᱹᱜᱩ ᱟᱠᱟᱫ, ᱢᱮᱱ ᱜᱟᱱᱚᱜᱼᱟ ᱟᱨᱚ ᱡᱮ ᱯᱟᱦᱟᱞᱟᱜ ᱨᱮᱜᱮ ᱵᱮᱥᱤ ᱤᱧ ᱫᱚ ᱢᱟᱛᱟᱣ ᱠᱟᱛᱮ ᱤᱧ ᱛᱟᱦᱮᱸ ᱧᱚᱜᱚᱜᱼᱟ᱾ ᱫᱚᱢᱮ ᱨᱟᱹᱥᱠᱟᱹ ᱧᱚᱜ ᱤᱧ ᱵᱩᱡᱟ ᱯᱟᱦᱟᱞ ᱡᱟᱭᱜᱟ ᱨᱮᱜᱮ ᱛᱟᱦᱮᱱ ᱥᱟᱱᱟ, ᱟᱨ ᱪᱮᱫ ᱯᱟᱦᱟᱞᱟᱜ ᱤᱧ ᱟᱸᱡᱚᱢᱟ, ᱯᱟᱦᱟᱞᱟᱜ ᱤᱧ ᱧᱮᱞᱟ, ᱯᱟᱨᱚᱢ ᱪᱟᱞᱟᱣ ᱟᱠᱟᱱ ᱤᱭᱟᱹ ᱠᱚ ᱵᱮᱥᱤ ᱧᱚᱜ ᱤᱧ ᱧᱮᱞᱟ᱾ ᱟᱫᱚ ᱢᱩᱪᱟᱹᱫ ᱥᱚᱢᱚᱭ ᱨᱮ ᱢᱤᱫ ᱫᱚᱢ ᱟᱨᱦᱚᱸ ᱢᱤᱫᱴᱮᱱ ᱯᱩᱨᱩᱞᱤᱭᱟᱹ ᱰᱤᱥᱴᱨᱤᱠᱴ ᱡᱷᱩᱢᱟᱨ ᱥᱮᱨᱮᱧ ᱱᱚᱛᱮ ᱫᱚ ᱟᱹᱰᱤ ᱯᱷᱮᱢᱟᱥ ᱜᱮᱛᱟ ᱯᱮᱭᱟ, ᱟᱨ ᱢᱤᱫᱴᱮᱱ ᱚᱱᱠᱟᱱᱟᱜ ᱛᱷᱚᱲᱟ ᱨᱟᱹᱥᱠᱟᱹ ᱥᱮᱨᱮᱧ᱾ ᱟᱨ ᱢᱤᱫᱴᱮᱱ ᱟᱸᱡᱚᱢ ᱥᱟᱱᱟ ᱠᱟᱱᱟ᱾ ᱦᱮᱸ, ᱦᱮᱸ᱾ ᱪᱷᱮᱝᱜᱚᱨ ᱜᱚᱨ ᱠᱷᱟᱯᱨᱟ ᱯᱤᱴᱷᱟᱹ ᱯᱷᱩᱞᱮ ᱯᱷᱚᱠᱟ ᱯᱷᱚᱠ, ᱪᱷᱮᱝ ᱜᱚᱨ ᱜᱚᱨ ᱠᱷᱟᱯᱨᱟ ᱯᱤᱴᱷᱟᱹ ᱯᱷᱩᱞᱮ ᱯᱷᱚᱠᱟ ᱯᱷᱚᱠ, ᱟᱜᱮ ᱦᱟᱢ ᱠᱮᱫᱮ ᱵᱟᱵᱩᱨ ᱢᱟᱭ ᱞᱟᱡ ᱪᱷᱮ ᱫᱚᱢᱮ ᱵᱷᱚᱠ, ᱟᱜᱮ ᱦᱟᱢ ᱠᱮᱫᱮ ᱵᱟᱵᱩᱨ ᱢᱟᱭ ᱞᱟᱡ ᱪᱷᱮ ᱫᱚᱢᱮ ᱵᱷᱚᱠ᱾ ᱪᱷᱟᱱᱟ ᱜᱤᱞᱟ ᱠᱷᱟᱭ ᱱᱟᱭ ᱜᱚ ᱛᱚᱫᱮᱨ ᱵᱚᱲᱚ ᱥᱚᱠ, ᱪᱷᱟᱱᱟ ᱜᱤᱞᱟ ᱠᱷᱟᱭ ᱱᱟᱭ ᱜᱚ ᱛᱚᱫᱮᱨ ᱵᱚᱲᱚ ᱥᱚᱠ, ᱟᱜᱮ ᱦᱟᱢ ᱠᱮᱫᱮ ᱵᱟᱵᱩᱨ ᱢᱟᱭ ᱞᱟᱡ ᱪᱷᱮ ᱫᱚᱢᱮ ᱵᱷᱚᱠ, ᱟᱜᱮ ᱦᱟᱢ ᱠᱮᱫᱮ ᱵᱟᱵᱩᱨ ᱢᱟᱭ ᱞᱟᱡ ᱪᱷᱮ ᱫᱚᱢᱮ ᱵᱷᱚᱠ᱾ ᱟᱹᱰᱤ ᱢᱚᱡᱽ, ᱟᱹᱰᱤ ᱢᱚᱡᱽ᱾ ᱟᱨ ᱮᱠᱫᱚᱢ ᱢᱩᱪᱟᱹᱫ ᱫᱚ ᱱᱤᱭᱟᱹ ᱟᱢᱟᱜ ᱥᱮᱨᱮᱧ ᱛᱮᱜᱮᱧ ᱢᱩᱪᱟᱹᱫ ᱦᱚᱪᱚ ᱢᱮᱭᱟ᱾ ᱢᱤᱫᱴᱟᱝ ᱟᱨᱦᱚᱸ ᱥᱚᱢᱟᱡᱽ ᱞᱮᱠᱟᱱ ᱦᱚᱲ ᱟᱢᱟᱜ ᱥᱮᱨᱮᱧ ᱛᱮ ᱪᱮᱫ ᱥᱟᱸᱫᱮᱥ ᱮᱢ ᱮᱢᱟ ᱠᱚᱣᱟ, ᱱᱚᱝᱠᱟᱱ ᱢᱤᱫᱴᱟᱝ ᱥᱮᱨᱮᱧ? ᱦᱮᱸ, ᱥᱮᱨᱮᱧ ᱫᱚ ᱦᱟᱸᱜ ᱟᱹᱞᱤᱧ ᱩᱭᱦᱟᱹᱨ ᱜᱚᱫ ᱠᱮᱜᱼᱟ᱾ ᱦᱮᱸ᱾ ᱥᱮᱨᱮᱧ ᱫᱚ ᱞᱩᱦᱨᱤ ᱥᱮᱨᱮᱧ ᱠᱟᱱᱟ᱾ ᱟᱪᱪᱷᱟ᱾ ᱠᱩᱞᱦᱤ ᱢᱩᱪᱟᱹᱫ ᱡᱟᱦᱮᱨ ᱜᱚᱰᱟ ᱫᱤᱥᱩᱣᱟᱹ ᱵᱟᱹᱵᱩ ᱠᱚ ᱡᱟᱨᱣᱟᱭᱮᱱ᱾ ᱪᱮᱫ ᱵᱟᱹᱵᱩ ᱠᱚ ᱟᱪᱟᱨ ᱵᱤᱪᱟᱹᱨ ᱠᱟᱱ᱾ ᱞᱚ ᱢᱚᱦᱚᱞ ᱞᱚ ᱠᱟᱱ ᱫᱚ ᱥᱟᱶᱛᱟ ᱵᱟᱹᱵᱩᱭᱟ ᱫᱷᱟᱥᱩᱲᱚᱜ ᱠᱟᱱ᱾ ᱞᱚ ᱢᱚᱦᱚᱞ ᱞᱚ ᱠᱟᱱ ᱫᱚ ᱥᱟᱶᱛᱟ ᱵᱟᱹᱵᱩᱭᱟ ᱵᱟᱹᱲᱤᱡᱚᱜ ᱠᱟᱱ᱾ ᱫᱩᱜᱮ ᱵᱟᱹᱵᱩᱭᱟ ᱞᱟᱹᱭᱟᱠᱚ ᱢᱮ᱾ ᱥᱟᱶᱛᱟ ᱵᱟᱹᱵᱩᱭᱟ ᱵᱟᱹᱲᱤᱡᱚᱜ ᱠᱟᱱ, ᱫᱩᱜᱮ ᱵᱟᱹᱵᱩᱭᱟ ᱞᱟᱹᱭᱟᱠᱚ ᱢᱮ᱾ ᱞᱩᱦᱨᱤ ᱥᱮᱨᱮᱧ᱾ ᱞᱩᱦᱨᱤ ᱥᱮᱨᱮᱧ᱾ ᱫᱤᱫᱤ, ᱟᱹᱰᱤ ᱥᱟᱨᱦᱟᱣ᱾ ᱟᱨ ᱱᱚᱜᱼᱚᱭ ᱵᱚᱱ ᱧᱮᱞ ᱠᱮᱫᱮᱭᱟ, ᱢᱤᱫᱴᱮᱱ ᱥᱮᱨᱮᱧ ᱥᱟᱸᱜᱷᱟᱨᱤᱭᱟᱹ, ᱢᱟᱱᱚᱛᱤᱭᱟᱹ ᱠᱚᱞᱯᱚᱱᱟ ᱦᱟᱸᱥᱫᱟ᱾ ᱫᱤᱫᱤ, ᱱᱚᱝᱠᱟ ᱜᱮ ᱡᱤᱭᱟᱹᱲ ᱛᱟᱦᱮᱱ ᱢᱮ, ᱱᱚᱝᱠᱟ ᱜᱮ ᱦᱟᱹᱨᱭᱟᱹᱲ ᱛᱟᱦᱮᱱ ᱢᱮ, ᱟᱨ ᱟᱹᱰᱤ ᱜᱮ ᱢᱚᱡᱽ ᱟᱨ ᱱᱟᱯᱟᱭ ᱛᱟᱦᱮᱱ ᱢᱮ᱾ ᱟᱨ ᱱᱚᱣᱟ ᱠᱚ ᱜᱟᱞᱢᱟᱨᱟᱣ ᱠᱟᱛᱮ ᱟᱢ ᱟᱹᱰᱤ ᱟᱹᱰᱤ ᱜᱩᱱᱢᱟᱱ ᱡᱚᱦᱟᱨ᱾ ᱦᱮᱸ, ᱡᱚᱦᱟᱨ, ᱡᱚᱦᱟᱨ, ᱡᱚᱦᱟᱨ᱾